ᱜᱮᱭᱟᱭ ᱪᱚᱝ? ᱦᱮᱸ? ᱚᱱᱟ ᱛᱚ ᱵᱟᱹᱲᱤᱡ ᱜᱮᱭᱟᱭ᱾ ᱵᱟᱹᱲᱤᱡ ᱜᱮᱭᱟ? ᱵᱟᱹᱲᱤᱡ ᱜᱮᱭᱟᱭ᱾ ᱦᱮᱸ᱾ ᱦᱮᱸ? ᱟᱨᱚ ᱪᱮᱫ ᱠᱚ ᱢᱟᱝ ᱫᱟᱯᱮ? ᱢᱟᱝ ᱮᱫᱟ ᱜᱮ, ᱢᱟᱹᱫᱤᱞ ᱦᱚᱸ ᱤᱧᱟᱹᱜ ᱵᱟᱹᱱᱩᱜ ᱛᱤᱧᱟᱹ᱾ ᱪᱮᱫ? ᱥᱤᱵ ᱢᱟᱹᱫᱤᱞ ᱵᱟᱹᱱᱩᱜ ᱛᱤᱧᱟᱹ, ᱥᱤᱵ ᱢᱟᱹᱫᱤᱞ᱾ ᱥᱤᱵ ᱢᱟᱹᱫᱤᱞ᱾ ᱦᱮᱸ? ᱟᱫᱚ ᱥᱤᱵ ᱢᱟᱹᱫᱤᱞ ᱫᱚ ᱪᱮᱫᱟᱜ ᱟᱢ ᱫᱚ ᱠᱷᱚᱡᱚᱜ ᱠᱟᱱᱟᱢ? ᱠᱷᱚᱡᱚᱜ ᱜᱮᱭᱟᱭ᱾ ᱢᱟᱱᱮ ᱟᱢ ᱫᱚ ᱪᱮᱫᱟᱜ? ᱤᱧ ᱢᱟᱹᱦᱱᱟᱹ ᱢᱟᱹᱦᱱᱟᱹ ᱵᱟᱭ ᱮᱢᱚᱜ ᱠᱟᱱᱟ, ᱨᱮᱸᱜᱮᱡ ᱛᱮ ᱜᱩᱡᱩᱜ ᱠᱟᱹᱱᱟᱹᱧ᱾ ᱯᱮᱱᱥᱚᱱ ᱵᱟᱢ ᱧᱟᱢ ᱮᱫᱟ? ᱱᱟᱢᱟ ᱛᱮ ᱢᱟᱹᱦᱱᱟᱹ ᱢᱟᱹᱦᱱᱟᱹ ᱵᱟᱭ ᱮᱢᱚᱜ ᱠᱟᱱᱟ᱾ ᱢᱟᱹᱦᱱᱟᱹ ᱵᱟᱭ ᱮᱢᱚᱜ ᱠᱟᱱᱟ? ᱵᱟᱝ᱾ ᱞᱟᱹᱭ ᱫᱟᱠᱚ 1000 ᱥᱮ ᱛᱤᱱᱟᱹᱜ ᱮᱢᱚᱜ ᱠᱟᱱᱟ ᱢᱟᱹᱦᱱᱟᱹ ᱢᱟᱹᱦᱱᱟᱹ᱾ 1000 ᱛᱚ ᱵᱟᱭ ᱮᱢᱚᱜ ᱠᱟᱱᱟ᱾ ᱥᱚᱵ ᱧᱟᱢ ᱮᱫᱟ ᱠᱚ᱾ ᱧᱟᱢ ᱮᱫᱟ ᱛᱚ 2 ᱢᱟᱹᱦᱱᱟᱹ 3 ᱢᱟᱹᱦᱱᱟᱹ 1000 ᱮᱢᱟᱭᱟᱭ᱾ ᱛᱤᱱᱟᱹᱜ ᱦᱟᱡᱟᱨ? ᱢᱤᱫ ᱪᱚᱨ, ᱵᱟᱝ, ᱤᱧ ᱫᱚ ᱪᱚᱨ ᱠᱟᱱᱟ, ᱵᱩᱡᱷᱞᱮ? ᱤᱧ ᱥᱟᱢᱵᱟᱲᱟᱭᱮᱫᱤᱧ᱾ ᱦᱮᱸ, ᱦᱮᱸ, ᱩᱱᱠᱩ ᱦᱚᱸ᱾ ᱦᱮᱸ᱾ ᱛᱚᱵᱮ 3 ᱢᱟᱹᱦᱱᱟᱹ ᱦᱩᱭ ᱞᱮᱱᱟ ᱥᱮ 1000 ᱮᱢᱟᱫᱤᱧ ᱵᱤᱴᱤ᱾ ᱟᱨ ᱤᱧ ᱚᱠᱚᱭ ᱦᱚᱸ ᱵᱟᱹᱱᱩᱭᱟ, ᱤᱧ ᱫᱚ ᱮᱠᱞᱮ ᱦᱚᱲ ᱠᱟᱹᱱᱟᱹᱧ᱾ ᱟᱨ ᱵᱟᱹᱧ ᱧᱟᱢ ᱮᱫᱟ᱾ 6-7 ᱡᱷᱤᱠᱟ ᱤᱧ ᱯᱷᱟᱨᱟᱢ ᱯᱮᱨᱮᱡ ᱠᱤᱫᱤᱧ᱾ ᱦᱮᱸ? ᱪᱚᱞ, ᱱᱚᱛᱮ, ᱱᱚᱛᱮ ᱡᱮ ᱜᱮ᱾ ᱩᱨᱩᱢ ᱢᱮᱭᱟ ᱠᱚ ᱡᱮ, ᱦᱮᱸ, ᱱᱚᱛᱮ, ᱱᱚᱛᱮ᱾ ᱦᱮᱸ᱾ ᱱᱚᱛᱮ, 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 ᱱᱚᱛᱮ ᱠᱚᱭᱚᱜ ᱢᱮ, ᱱᱚᱛᱮ, ᱱᱚᱛᱮ, ᱱᱚᱛᱮ᱾ ᱦᱮᱸ, ᱱᱤᱛᱚᱜ ᱞᱟᱹᱭ ᱢᱮ᱾ ᱦᱮᱸ, ᱱᱤᱛᱚᱜ? ᱱᱤᱛᱚᱜ, ᱦᱮᱸ᱾ ᱚᱲᱟᱜ ᱵᱟᱹᱧ ᱧᱟᱢ ᱮᱫᱟ, ᱦᱮᱸ? ᱩᱱᱟᱹᱜ ᱡᱷᱤᱠᱤᱧ ᱯᱮᱨᱮᱡ ᱠᱮᱫᱟ᱾ ᱱᱤᱛᱚᱜ ᱱᱚᱜᱼᱚᱭ ᱟᱛᱳ ᱨᱮ ᱢᱩᱠᱷᱤᱭᱟᱹ ᱢᱮᱱᱟᱭ ᱛᱟᱞᱮᱭᱟ, ᱦᱮᱸ? ᱦᱮᱸ, ᱦᱮᱸ, ᱦᱮᱸ᱾ ᱛᱚ ᱵᱟᱭ ᱫᱮᱠᱷᱵᱷᱟᱞ ᱮᱫᱟ᱾ ᱩᱱᱤ ᱢᱩᱠᱷᱤᱭᱟᱹ ᱜᱮᱛᱚ ᱫᱮᱠᱷᱵᱷᱟᱞ ᱨᱮᱭᱟᱜ ᱫᱚ ᱠᱟᱱ ᱛᱟᱭᱟ, ᱚᱠᱚᱭᱟᱜ ᱢᱮᱱᱟᱜᱼᱟ, ᱚᱠᱚᱭᱟᱜ ᱵᱟᱹᱱᱩᱜᱼᱟ, ᱦᱮᱸ? ᱛᱚ ᱚᱱᱟ ᱠᱚᱦᱚᱸ ᱢᱤᱫᱴᱮᱱ ᱵᱟᱹᱵᱩ, ᱟᱨ ᱱᱚᱜᱼᱚᱭ ᱨᱳᱰ ᱠᱚᱦᱚᱸ ᱥᱟᱱᱟᱢ ᱠᱟᱵᱲᱟᱣ ᱟᱠᱟᱱ ᱛᱟᱞᱮᱭᱟ᱾ ᱟᱪᱪᱷᱟ᱾ ᱦᱮᱸ, ᱟᱨ ᱠᱩᱧ ᱰᱟᱹᱲᱤ ᱠᱚ, ᱚᱱᱟ ᱠᱚᱜᱮ ᱟᱞᱮ ᱫᱚ, ᱟᱨ ᱤᱧ ᱢᱮᱱᱫᱟᱹᱧ ᱯᱮᱨᱮᱡ ᱠᱤᱫᱤᱧ ᱡᱟ 6-7 ᱡᱷᱤᱠᱟ, ᱦᱮᱸ? ᱠᱚᱢᱚ ᱥᱮ ᱵᱟᱨ ᱵᱟᱨ ᱨᱮᱫᱚ ᱦᱤᱡᱩᱜ ᱪᱟᱹᱦᱤ ᱥᱮ? ᱦᱮᱸ? ᱱᱤᱛ ᱨᱮᱦᱚᱸ ᱚᱲᱟᱜ ᱵᱩᱲᱦᱤᱜ ᱠᱟᱱ ᱨᱮᱦᱚᱸ ᱵᱟᱹᱧ ᱧᱟᱢ ᱮᱫᱟ᱾ ᱵᱟᱢ ᱧᱟᱢ ᱠᱟᱫᱟ? ᱦᱮᱸ᱾ ᱟᱢᱨᱮᱱ ᱦᱚᱲ ᱫᱚ ᱦᱮᱱᱟᱭᱟ ᱥᱮ ᱵᱟᱝ? ᱵᱟᱹᱱᱩᱭᱟ ᱛᱤ᱾ ᱵᱟᱹᱱᱩᱭᱟ? ᱛᱤᱱᱟᱹᱜ ᱴᱟ ᱜᱤᱫᱟᱹᱨ ᱦᱮᱱᱟᱜ ᱠᱚ ᱛᱟᱢᱟ? ᱯᱩᱱᱭᱟ ᱦᱮᱱᱟᱜ ᱠᱚ ᱛᱤᱧᱟ ᱵᱟᱹᱵᱩ, ᱛᱚ ᱩᱱᱠᱩ ᱫᱚ ᱠᱟᱹᱴᱤᱡ ᱠᱚ ᱛᱟᱦᱮᱱᱟ, ᱩᱨ ᱜᱮ ᱢᱟᱱᱮ ᱰᱮᱛᱷ ᱟᱠᱟᱱᱟᱭ᱾ ᱟᱪᱪᱷᱟ, ᱟᱪᱪᱷᱟ, ᱟᱪᱪᱷᱟ᱾ ᱦᱮᱸ, ᱤᱧ ᱨᱮᱱ ᱦᱚᱲ ᱫᱚ᱾ ᱚᱱᱟᱜᱮ ᱤᱧ ᱫᱚ ᱚᱲᱟᱜ ᱮᱠᱫᱚᱢ ᱵᱟᱝᱜᱤᱧ ᱧᱟᱢ ᱮᱫᱟ, ᱩᱱᱟᱹᱜ ᱩᱱᱟᱹᱜ ᱤᱧ ᱯᱮᱨᱮᱡ ᱮᱫᱟ᱾ ᱟᱪᱪᱷᱟ, ᱤᱧ ᱢᱮᱱᱫᱟᱹᱧ ᱣᱟᱨᱰ ᱪᱮᱫ ᱞᱟᱹᱜᱤᱫ ᱠᱚ ᱛᱟᱦᱮᱱ ᱠᱟᱱᱟ, ᱢᱩᱠᱷᱤᱭᱟᱹ ᱪᱮᱫ ᱞᱟᱹᱜᱤᱫ ᱠᱚ ᱛᱟᱦᱮᱱ ᱠᱟᱱᱟ, ᱦᱮᱸ? ᱤᱱᱟᱹ ᱠᱚ ᱞᱟᱹᱜᱤᱫ ᱠᱚ ᱛᱟᱦᱮᱱ ᱠᱟᱱᱟ, ᱠᱟᱹᱢᱤ ᱪᱟᱹᱦᱤ ᱥᱮ᱾ ᱟᱪᱪᱷᱟ, ᱟᱢ ᱫᱚ ᱪᱮᱨᱚ, ᱡᱮᱭᱥᱮ ᱠᱟᱭᱴᱟᱜ ᱴᱚᱞᱟ ᱢᱮᱱᱟᱜᱼᱟ, ᱦᱮᱸ? ᱛᱚ ᱟᱢ ᱫᱚ ᱟᱢᱟᱜ ᱡᱟᱦᱟᱸ ᱛᱤᱱᱟᱹᱜ ᱟᱢᱟᱜ ᱮᱨᱤᱭᱟ ᱠᱟᱱ ᱛᱟᱢᱟ, ᱤᱱᱟᱹᱜ ᱜᱟᱱ ᱫᱚ ᱧᱮᱞ ᱠᱚ ᱪᱟᱹᱦᱤ, ᱚᱠᱚᱭᱟᱜ ᱢᱮᱱᱟᱜᱼᱟ, ᱚᱠᱚᱭᱟᱜ ᱵᱟᱹᱱᱩᱜᱼᱟ᱾ ᱦᱮᱸ᱾ ᱟᱯᱮ ᱡᱚᱛᱚ ᱠᱚ ᱟᱵᱚᱣᱟᱜ ᱪᱮᱱᱮᱞ ᱠᱤᱨᱚᱱ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟᱹᱧ ᱦᱟᱸᱜ᱾ ᱟᱨ ᱱᱤᱛᱚᱜ ᱤᱧ ᱦᱟᱸᱜ ᱢᱤᱱᱟᱹᱧᱟ ᱱᱚᱰᱮ ᱟᱣᱨᱟ ᱟᱛᱳ ᱨᱮ᱾ ᱟᱯᱮ ᱛᱷᱤᱨᱚᱜ ᱞᱮᱱ ᱯᱮ᱾ ᱛᱚ ᱱᱚᱰᱮ ᱤᱧ ᱟᱣᱨᱟ ᱟᱛᱳ ᱨᱮ ᱢᱤᱱᱟᱹᱧᱟ᱾ ᱛᱚ ᱡᱟᱥᱴ ᱱᱤᱛᱚᱜ ᱦᱟᱸᱜ ᱢᱟᱱᱮ ᱦᱮᱡ ᱞᱮᱱᱟ ᱟᱵᱚᱨᱮᱱ JMM ᱨᱮᱱ, ᱱᱩᱠᱤᱱ ᱦᱟᱸᱜ ᱵᱤᱱᱳᱫ ᱠᱤᱥᱠᱩ ᱛᱟᱹᱠᱤᱱ᱾ ᱛᱚ ᱩᱱᱠᱤᱱ ᱢᱟᱠᱤᱱ ᱦᱮᱡ ᱮᱱᱟ, ᱮᱱᱠᱷᱟᱱ ᱱᱩᱠᱩᱣᱟᱜ ᱠᱤᱪᱷᱩ ᱠᱤᱪᱷᱩ ᱢᱟᱝ ᱛᱟᱦᱮᱸ ᱞᱮᱱᱟ ᱵᱚᱞᱮ, ᱱᱤᱛᱚᱜ ᱠᱚ ᱨᱚᱲ ᱮᱫᱟ᱾ ᱟᱪᱪᱷᱟ, ᱛᱚ ᱟᱫᱚ ᱚᱱᱟᱜᱮ ᱤᱧ ᱠᱩᱞᱤ ᱯᱮᱭᱟᱹᱧ᱾ ᱛᱚ ᱩᱱᱠᱤᱱ ᱢᱟᱠᱤᱱ ᱦᱮᱡ ᱮᱱᱟ ᱟᱨ ᱪᱟᱞᱟᱣ ᱮᱱᱟ ᱠᱤᱱ, ᱛᱚ ᱱᱩᱠᱩ ᱩᱱ ᱚᱠᱛᱚ ᱢᱟ ᱴᱟᱭᱤᱢ ᱵᱟᱠᱚ ᱧᱟᱢ ᱞᱮᱫᱟ᱾ ᱮᱱᱠᱷᱟᱱ ᱪᱚᱞᱚ, ᱟᱵᱚ ᱵᱚ ᱦᱮᱡ ᱥᱮᱴᱮᱨ ᱟᱠᱟᱱᱟ ᱟᱨ ᱱᱩᱠᱩᱣᱟᱜ ᱪᱮᱫ ᱫᱩᱠ ᱛᱟᱠᱞᱤᱯ ᱫᱚᱨᱫ ᱪᱮᱫ ᱛᱟᱦᱮᱸ ᱠᱟᱱ ᱛᱟᱠᱚᱣᱟ, ᱛᱤᱱᱟᱹᱜ ᱢᱮᱱᱟᱜ ᱛᱟᱠᱚᱣᱟ, ᱱᱚᱣᱟ ᱵᱟᱲᱟᱭ ᱨᱮᱭᱟᱜ ᱵᱚ ᱪᱮᱥᱴᱟᱭᱟ᱾ ᱛᱚ ᱢᱟᱲᱟᱝ ᱟᱵᱮᱱᱟᱜ ᱠᱷᱟᱹᱞᱤ ᱧᱩᱛᱩᱢ ᱪᱮᱫ ᱠᱟᱱ ᱛᱟᱵᱮᱱᱟ ᱟᱵᱮᱱᱟᱜ? ᱥᱟᱸᱠᱨᱤ᱾ ᱥᱟᱸᱠᱨᱤ᱾ ᱛᱚ ᱪᱮᱫ ᱞᱮᱠᱟ ᱱᱤᱛᱚᱜ ᱡᱟᱦᱟᱸ ᱟᱵᱚᱨᱮᱱ ᱟᱯᱮ ᱴᱷᱮᱱ ᱪᱮᱫ ᱯᱮ ᱢᱟᱝ ᱮᱫᱟ ᱠᱤ ᱟᱞᱮ ᱱᱚᱣᱟ ᱠᱚ ᱪᱟᱹᱦᱤ? ᱨᱳᱰ ᱵᱟᱹᱱᱩᱜᱼᱟ, ᱪᱚᱵᱩᱛᱨᱟ ᱵᱟᱹᱱᱩᱜᱼᱟ, ᱴᱚᱝᱠᱤ ᱵᱟᱹᱱᱩᱜᱼᱟ᱾ ᱪᱚᱵᱩᱛᱨᱟ ᱫᱚ ᱱᱚᱜᱼᱚᱭ ᱪᱚᱝ? ᱦᱮᱸ? ᱚᱱᱟ ᱛᱚ ᱵᱟᱹᱲᱤᱡ ᱜᱮᱭᱟᱭ᱾ ᱵᱟᱹᱲᱤᱡ ᱜᱮᱭᱟ? ᱵᱟᱹᱲᱤᱡ ᱜᱮᱭᱟᱭ᱾ ᱦᱮᱸ᱾ ᱦᱮᱸ? ᱟᱨᱚ ᱪᱮᱫ ᱠᱚ ᱢᱟᱝ ᱫᱟᱯᱮ? ᱢᱟᱝ ᱮᱫᱟ ᱜᱮ, ᱢᱟᱹᱫᱤᱞ ᱦᱚᱸ ᱤᱧᱟᱹᱜ ᱵᱟᱹᱱᱩᱜ ᱛᱤᱧᱟᱹ᱾ ᱪᱮᱫ? ᱥᱤᱵ ᱢᱟᱹᱫᱤᱞ ᱵᱟᱹᱱᱩᱜ ᱛᱤᱧᱟᱹ, ᱥᱤᱵ ᱢᱟᱹᱫᱤᱞ᱾ ᱥᱤᱵ ᱢᱚᱱᱫᱤᱨ᱾ ᱦᱮᱸ? ᱟᱫᱚ ᱥᱤᱵ ᱢᱚᱱᱫᱤᱨ ᱫᱚ ᱪᱮᱫᱟᱜ ᱟᱢ ᱫᱚ ᱠᱷᱚᱡᱚᱜ ᱠᱟᱱᱟᱢ? ᱠᱷᱚᱡᱚᱜ ᱜᱮᱭᱟᱭ᱾ ᱢᱟᱱᱮ ᱟᱢ ᱫᱚ ᱪᱮᱫᱟᱜ ᱠᱷᱚᱡᱚᱜ ᱠᱟᱱᱟᱢ? ᱦᱮᱸ? ᱢᱟᱱᱮ ᱟᱪᱪᱷᱟ, ᱟᱵᱚ ᱫᱚ, ᱟᱪᱪᱷᱟ, ᱚᱱᱟ ᱫᱚ ᱴᱷᱤᱠ ᱜᱮᱭᱟ᱾ ᱮᱱᱠᱷᱟᱱ ᱟᱵᱚ ᱢᱟ ᱞᱟᱢᱵᱟ ᱴᱷᱮᱴ ᱵᱟᱭ ᱫᱟᱲᱮᱭᱟᱜᱼᱟ ᱱᱩᱭ ᱫᱚ, ᱚᱝᱜᱚᱱᱵᱟᱲᱤ ᱨᱮᱱ ᱠᱟᱱᱟ, ᱵᱟᱭ ᱫᱟᱲᱮᱭᱟᱜᱼᱟ ᱱᱩᱭ ᱫᱚ᱾ ᱟᱪᱪᱷᱟ, ᱟᱪᱪᱷᱟ, ᱢᱟ ᱟᱯᱮ ᱢᱟᱥᱮ ᱨᱚᱲ ᱯᱮ ᱟᱯᱮ᱾ ᱱᱩᱠᱩ ᱢᱟ ᱨᱚᱲ ᱢᱮ᱾ ᱨᱚᱲ ᱢᱮᱥᱮ ᱟᱢ᱾ ᱢᱟ ᱨᱚᱲ ᱢᱮ ᱢᱟᱥᱮ᱾ ᱤᱧ ᱫᱚ ᱪᱮᱫ ᱠᱷᱚᱡ? ᱤᱧ ᱫᱚ ᱵᱩᱲᱦᱤ ᱦᱚᱲ ᱠᱟᱹᱱᱟᱹᱧ᱾ ᱦᱮᱸ᱾ ᱫᱤᱠᱩ ᱛᱮ ᱵᱟᱝ᱾ ᱢᱟᱥᱮ ᱥᱟᱱᱛᱟᱲ ᱛᱮ ᱨᱚᱲ ᱢᱮ᱾ ᱥᱟᱱᱛᱟᱲ᱾ ᱤᱧ ᱫᱚ ᱮᱠᱞᱟᱭ ᱦᱚᱲ ᱠᱟᱹᱱᱟᱹᱧ, ᱮᱠᱞᱟᱭ ᱵᱩᱲᱦᱤ ᱠᱟᱹᱱᱟᱹᱧ, ᱮᱥᱠᱟᱨ ᱵᱩᱲᱦᱤ ᱠᱟᱹᱱᱟᱹᱧ᱾ ᱤᱧ ᱢᱟᱹᱦᱱᱟᱹ ᱢᱟᱹᱦᱱᱟᱹ ᱵᱟᱭ ᱮᱢᱚᱜ ᱠᱟᱱᱟ, ᱨᱮᱸᱜᱮᱡ ᱛᱮ ᱜᱩᱡᱩᱜ ᱠᱟᱹᱱᱟᱹᱧ᱾ ᱯᱮᱱᱥᱚᱱ ᱵᱟᱢ ᱧᱟᱢ ᱮᱫᱟ? ᱱᱟᱢ ᱛᱮ ᱢᱟᱹᱦᱱᱟᱹ ᱢᱟᱹᱦᱱᱟᱹ ᱵᱟᱭ ᱮᱢᱚᱜ ᱠᱟᱱᱟ᱾ ᱢᱟᱹᱦᱱᱟᱹ ᱵᱟᱭ ᱮᱢᱚᱜ ᱠᱟᱱᱟ? ᱵᱟᱝ᱾ ᱞᱟᱹᱭ ᱫᱟᱠᱚ 1000 ᱥᱮ ᱛᱤᱱᱟᱹᱜ ᱮᱢᱚᱜ ᱠᱟᱱᱟ ᱢᱟᱹᱦᱱᱟᱹ ᱢᱟᱹᱦᱱᱟᱹ᱾ 1000 ᱛᱚ ᱵᱟᱭ ᱮᱢᱚᱜ ᱠᱟᱱᱟ᱾ ᱥᱚᱵ ᱧᱟᱢ ᱮᱫᱟ ᱠᱚ᱾ ᱱᱟᱢ ᱮᱫᱟ ᱛᱚ 2 ᱢᱟᱹᱦᱱᱟᱹ 3 ᱢᱟᱹᱦᱱᱟᱹ 1000 ᱮᱢᱟᱭ᱾ ᱛᱤᱱᱟᱹᱜ ᱦᱟᱡᱟᱨ? ᱢᱤᱫ ᱪᱚᱨ, ᱵᱟᱝ ᱪᱚᱨ ᱠᱟᱱᱟ, ᱵᱩᱡᱷᱞᱮ? ᱤᱧ ᱥᱟᱢᱵᱟᱲᱟᱭ ᱫᱤᱧ᱾ ᱦᱮᱸ, ᱦᱮᱸ, ᱩᱱᱠᱩ ᱦᱚᱸ᱾ ᱦᱮᱸ᱾ ᱛᱚᱵᱮ 3 ᱢᱟᱹᱦᱱᱟᱹ ᱦᱩᱭ ᱞᱮᱱᱟ ᱥᱮ 1000 ᱮᱢᱟ ᱫᱤᱧ ᱵᱤᱴᱤ᱾ ᱟᱨ ᱚᱠᱚᱭ ᱦᱚᱸ ᱵᱟᱹᱱᱩᱭᱟ, ᱤᱧ ᱫᱚ ᱮᱠᱞᱮ ᱦᱚᱲ ᱠᱟᱹᱱᱟᱹᱧ᱾ ᱟᱪᱪᱷᱟ, ᱛᱚ ᱚᱱᱟ ᱵᱤᱫᱷᱵᱟ ᱯᱮᱱᱥᱚᱱ ᱧᱟᱢ ᱫᱟᱢ ᱥᱮ ᱚᱠᱟᱴᱟᱜ ᱧᱟᱢ ᱫᱟᱢ? ᱵᱤᱫᱷᱵᱟ ᱯᱮᱱᱥᱚᱱ᱾ ᱟᱪᱪᱷᱟ᱾ ᱵᱤᱫᱷᱵᱟ ᱯᱮᱱᱥᱚᱱ᱾ ᱚ, ᱛᱚ ᱟᱢᱨᱮᱱ ᱜᱤᱫᱟᱹᱨ ᱠᱚᱫᱚ ᱛᱤᱱᱟᱹᱜ ᱦᱮᱱᱟᱜ ᱠᱚᱣᱟ? ᱫᱤᱱᱟ ᱵᱟᱹᱱᱩᱭᱟ, ᱠᱷᱟᱹᱞᱤ ᱠᱩᱲᱤ ᱢᱮᱱᱟᱜ᱾ ᱢᱤᱫᱴᱮᱡ ᱠᱩᱲᱤ ᱦᱮᱱᱟᱭᱟ? ᱦᱮᱸ, ᱯᱮᱭᱟ ᱠᱩᱲᱤ ᱢᱮᱱᱛᱮ ᱵᱮᱴᱟ ᱵᱟᱹᱱᱩᱜᱼᱟ᱾ ᱚ᱾ ᱵᱮᱴᱟ ᱵᱟᱹᱱᱩᱜᱼᱟ᱾ ᱩᱱᱠᱩ ᱥᱚᱵ ᱵᱟᱯᱞᱟ ᱠᱮᱫ ᱠᱚᱣᱟᱢ? ᱦᱮᱸ, ᱥᱟᱱᱟᱢ ᱵᱟᱯᱞᱟ ᱠᱮᱫᱮ, ᱱᱟᱹᱛᱤ ᱯᱩᱛᱤ ᱡᱚᱛᱚ ᱧᱮᱞ ᱠᱮᱫᱮ᱾ ᱚ, ᱟᱪᱪᱷᱟ᱾ ᱱᱤᱛᱚᱜ ᱮᱠᱞᱟᱭ ᱦᱚᱲ ᱢᱮᱱᱟᱹᱧ ᱚᱲᱟᱜ ᱨᱮ, ᱪᱤᱠᱟᱹᱭᱟᱵᱮᱱ ᱫᱚ ᱵᱤᱴᱤ? ᱦᱮᱸ᱾ ᱱᱟᱹᱛᱤ ᱯᱩᱛᱤ ᱟᱢ ᱞᱮᱠᱟ ᱢᱮᱱᱟᱭᱟ᱾ ᱟᱪᱪᱷᱟ, ᱟᱪᱪᱷᱟ᱾ ᱜᱚᱲᱚᱢ ᱠᱩᱲᱤ ᱠᱚ᱾ ᱚ, ᱦᱮᱸ ᱛᱚ᱾ ᱡᱚᱛᱚ ᱜᱮ ᱟᱢ ᱞᱮᱠᱟ ᱛᱚ ᱱᱤᱛᱚᱜ ᱦᱮᱡ ᱞᱮᱱᱟ, ᱩᱱᱤ ᱨᱚᱲᱟᱭ ᱪᱟᱹᱦᱤ ᱥᱮ? ᱩᱱᱤ ᱵᱟᱭ ᱛᱤᱸᱜᱩ ᱞᱮᱱ ᱛᱮ ᱪᱮᱫ ᱨᱚᱲ ᱟᱵᱚᱱᱟ ᱟᱞᱮ ᱫᱚ? ᱚ, ᱵᱟᱵᱟ ᱵᱟᱭ ᱛᱤᱸᱜᱩ ᱞᱮᱱᱟ᱾ ᱵᱟᱭ ᱛᱤᱸᱜᱩ ᱞᱮᱱᱟ᱾ ᱪᱮᱫ ᱨᱚᱲ ᱵᱤᱴᱤ ᱟᱞᱮ ᱫᱚ? ᱟᱪᱪᱷᱟ᱾ ᱦᱮᱸ ᱥᱮ, ᱟᱢᱨᱮᱱ ᱡᱚᱱᱢᱚ ᱜᱤᱫᱟᱹᱨ ᱠᱟᱱᱟᱭ ᱤᱧᱨᱮᱱ, ᱦᱮᱸ ᱥᱮ ᱵᱤᱴᱤ? ᱵᱟᱭ ᱨᱚᱲ ᱠᱟᱫᱟ ᱛᱚ ᱪᱤᱠᱟᱹᱭ ᱤᱧ ᱫᱚ? ᱦᱮᱸ, ᱦᱮᱸ, ᱦᱮᱸ᱾ ᱵᱟᱭ ᱨᱚᱲ ᱠᱟᱫᱟ᱾ ᱟᱪᱪᱷᱟ, ᱛᱤᱦᱤᱧ ᱵᱷᱳᱨ ᱜᱮ ᱦᱮᱡ ᱠᱟᱱᱟ ᱥᱮ ᱟᱨᱦᱚᱸ ᱯᱟᱹᱦᱤᱞ ᱦᱤᱡᱩᱜ ᱠᱟᱱ ᱛᱟᱦᱮᱱᱟᱭ? ᱚᱠᱚᱭ? ᱩᱱᱤ ᱵᱤᱱᱳᱫ ᱠᱤᱥᱠᱩ ᱫᱟᱫᱟ᱾ ᱩᱱᱤ ᱱᱮᱛᱟᱨ ᱫᱚ ᱵᱟᱭ ᱦᱮᱡ ᱠᱟᱱᱟ᱾ ᱱᱮᱛᱟᱨ ᱵᱟᱭ ᱦᱮᱡ ᱠᱟᱱᱟ, ᱰᱷᱮᱨ ᱫᱤᱱ ᱠᱚ ᱵᱟᱭ ᱦᱮᱡ ᱠᱟᱱᱟ᱾ ᱛᱚ ᱯᱟᱹᱦᱤᱞ ᱦᱤᱡᱩᱜ ᱠᱟᱱ ᱛᱟᱦᱮᱱ ᱜᱮᱭᱟ ᱟᱯᱮ ᱟᱹᱛᱩ? ᱦᱮᱡ ᱠᱟᱱᱟ, ᱦᱮᱡ ᱠᱟᱱᱟ᱾ ᱛᱚ ᱡᱟᱦᱟᱱᱟᱜ ᱠᱟᱹᱢᱤ ᱠᱚᱨᱮ ᱜᱚᱲᱚ ᱟᱯᱮ ᱠᱟᱱ ᱛᱟᱦᱮᱱ ᱜᱮᱭᱟ? ᱠᱚ ᱵᱟᱲᱟᱭ ᱤᱧ ᱫᱚ ᱵᱟᱭ ᱛᱟᱦᱮᱱᱟ᱾ ᱵᱟᱭ ᱜᱚᱲᱚ ᱠᱟᱱᱟ᱾ ᱵᱟᱭ ᱜᱚᱲᱚ ᱢᱟ᱾ ᱟᱪᱪᱷᱟ, ᱟᱪᱪᱷᱟ, ᱟᱨ ᱡᱟᱦᱟᱸ ᱩᱱᱤ ᱱᱤᱛᱚᱜ ᱢᱚᱢᱛᱟ ᱫᱮᱵᱤ ᱡᱟᱦᱟᱸ ᱵᱤᱫᱷᱟᱭᱚᱠ ᱛᱟᱦᱮᱸ ᱞᱮᱱᱟᱭ ᱯᱩᱨᱵᱚ, ᱢᱟᱱᱮ ᱯᱟᱹᱦᱤᱞᱮ ᱛᱟᱦᱮᱸ ᱞᱮᱱᱟ, ᱩᱱᱤ ᱟᱯᱮ ᱟᱹᱛᱩ ᱨᱮ ᱥᱟᱹᱨᱤ ᱜᱮ ᱦᱮᱡ ᱵᱟᱲᱟ ᱞᱮᱱᱟᱭ ᱟᱨ ᱠᱟᱹᱢᱤ ᱞᱮᱫᱟᱭ? ᱚᱠᱚᱭ ᱵᱟᱲᱟᱭ ᱱᱩᱠᱩ ᱟᱭᱳ ᱵᱟᱵᱟ ᱦᱚᱲ ᱡᱟᱱᱮ ᱵᱟᱵᱟ᱾ ᱢᱟᱥᱮ, ᱢᱟᱥᱮ, ᱟᱯᱮ ᱞᱟᱹᱭ ᱯᱮ᱾ ᱢᱟ ᱜᱚ, ᱞᱟᱹᱭ᱾ ᱩᱱᱤ ᱢᱟ᱾ ᱢᱟ ᱡᱚᱞᱫᱤ, ᱟᱢ ᱜᱮ ᱨᱚᱲ ᱢᱮᱥᱮ᱾ ᱢᱟ ᱧᱩᱛᱩᱢ ᱞᱟᱹᱭ ᱢᱮ᱾ ᱢᱟ ᱧᱩᱛᱩᱢ ᱞᱟᱹᱭ ᱢᱮ᱾ ᱤᱧᱟᱹᱜ ᱧᱩᱛᱩᱢ ᱠᱮᱥᱚ ᱫᱮᱵᱤ᱾ ᱚ᱾ ᱛᱚᱵᱮ ᱱᱚᱛᱮ ᱨᱳᱰ ᱠᱚ ᱪᱮᱫ ᱞᱮᱠᱟ ᱦᱮᱱᱟᱜ ᱛᱟᱯᱮᱭᱟ? ᱥᱚᱵ ᱩᱰᱷᱟᱣ ᱠᱷᱟᱵᱲᱟᱣ ᱠᱟᱱᱟ ᱠᱷᱟᱡ ᱫᱚ ᱮᱠᱚ ᱵᱮᱥ ᱨᱳᱰ ᱵᱟᱹᱱᱩᱜ ᱛᱟᱞᱮᱭᱟ᱾ ᱦᱮᱸ᱾ ᱟᱞᱮ ᱨᱳᱰ ᱮᱢᱟ ᱦᱟᱞᱮ ᱢᱟᱭ, ᱵᱟᱸᱫᱷ ᱠᱚᱜᱮ ᱞᱮ ᱟᱞᱮ ᱢᱟᱭ᱾ ᱮᱠᱫᱚᱢ ᱩᱢ ᱡᱚᱵᱮ ᱞᱟᱹᱜᱤᱫ ᱵᱚᱦᱩᱛ ᱫᱤᱠᱫᱟᱨ ᱦᱮᱱᱟᱜ ᱛᱟᱞᱮᱭᱟ᱾ ᱵᱚᱦᱩᱛ ᱫᱤᱠᱠᱚᱛ ᱮᱠᱫᱚᱢ᱾ ᱫᱟᱜ ᱞᱟᱹᱜᱤᱫ ᱛᱮ ᱟᱞᱮᱭᱟᱜ ᱥᱩᱵᱤᱥᱛᱟ ᱜᱮ ᱵᱟᱹᱱᱩᱜ ᱛᱟᱞᱮᱭᱟ᱾ ᱞᱚᱴᱟ ᱛᱮ ᱫᱟᱜ ᱞᱮ ᱤᱫᱤᱭᱮᱫᱟ᱾ ᱢᱚᱨ ᱢᱚᱭᱫᱟᱱ ᱞᱮ ᱪᱟᱞᱟᱜ ᱠᱟᱱᱟ ᱠᱷᱟᱡ᱾ ᱟᱪᱪᱷᱟ, ᱵᱟᱛᱷᱨᱩᱢ ᱠᱚ ᱵᱟᱯᱮ ᱧᱟᱢ ᱠᱟᱫᱟ? ᱵᱟᱛᱷᱨᱩᱢ ᱧᱟᱢ ᱞᱮᱫᱟᱞᱮ, ᱡᱟᱦᱟᱸ ᱞᱮᱠᱟ ᱠᱚ ᱵᱮᱱᱟᱣ ᱠᱟᱫ ᱛᱟᱞᱮᱭᱟ, ᱥᱟᱱᱟᱢ ᱦᱮᱡᱲᱚᱭᱮᱱ ᱛᱟᱞᱮᱭᱟ ᱵᱟᱛᱷᱨᱩᱢ᱾ ᱦᱮᱸ, ᱨᱟᱹᱯᱩᱫ ᱮᱱᱟ ᱥᱚᱵ᱾ ᱨᱟᱹᱯᱩᱫ ᱮᱱᱟ? ᱵᱮᱥ ᱞᱮᱠᱟ ᱵᱟᱛᱷᱨᱩᱢ ᱦᱚᱸ ᱵᱟᱭ ᱵᱮᱱᱟᱣ ᱞᱮᱫᱟ᱾ ᱪᱤᱞᱤ ᱜᱮ ᱵᱟᱹᱱᱩᱜ ᱠᱚ ᱛᱟᱞᱮᱭᱟ, ᱵᱟᱝ ᱫᱚ ᱢᱮᱨᱚᱢ, ᱵᱟᱝ ᱫᱚ ᱰᱟᱝᱨᱤ, ᱛᱤᱱᱟᱹᱜ ᱪᱷᱟᱹᱜᱽᱨᱤ ᱯᱟᱞᱚᱱ, ᱢᱮᱨᱚᱢ ᱯᱟᱞᱚᱱ, ᱚᱲᱟᱜ ᱫᱩᱣᱟᱹᱨ ᱮᱢᱟᱜ ᱠᱚᱣᱟᱭ, ᱟᱞᱮ ᱪᱮᱫ ᱜᱮ ᱵᱟᱭ᱾ ᱤᱱᱟᱹ ᱡᱚᱠᱷᱟ ᱞᱮ ᱚᱞ ᱠᱮᱫᱟ, ᱪᱮᱫ ᱦᱚᱸ ᱵᱟᱞᱮ ᱧᱟᱢ᱾ ᱯᱟᱥ ᱞᱮᱱ ᱛᱟᱯᱮᱭᱟ? ᱮᱠᱚ ᱵᱟᱝ ᱯᱟᱥ ᱞᱮᱱ ᱛᱟᱞᱮᱭᱟ, ᱪᱮᱫ ᱜᱮ ᱵᱟᱞᱮ ᱧᱟᱢ ᱞᱮᱫᱟ᱾ ᱛᱚ ᱪᱮᱫ ᱦᱚᱸᱯᱮ ᱧᱟᱢ ᱠᱟᱫᱟ? ᱵᱟᱞᱮ ᱧᱟᱢ ᱠᱟᱜᱼᱟ ᱱᱤᱛᱚᱜ ᱫᱚ ᱪᱮᱫ ᱦᱚᱸ᱾ ᱚ᱾ ᱟᱯᱮ ᱨᱮᱱ ᱣᱟᱨᱰ ᱵᱟᱯᱮ ᱢᱮᱛᱟᱭ ᱠᱟᱱᱟ, ᱟᱯᱮ ᱨᱮᱱ ᱣᱟᱨᱰ? ᱣᱟᱨᱰ ᱱᱮᱛᱟ ᱢᱮᱱ ᱢᱮᱱᱛᱮ ᱛᱷᱟᱠᱟᱣ ᱮᱱᱟᱞᱮ, ᱱᱚᱜᱼᱚᱭ ᱵᱩᱲᱦᱤ ᱫᱩᱲᱩᱵ ᱮᱱᱟᱞᱮ ᱛᱚ ᱪᱮᱫ ᱜᱮ ᱵᱟᱝ, ᱪᱮᱫ ᱡᱟᱹᱛ ᱵᱟᱭ ᱮᱢ ᱠᱟᱜ ᱞᱮᱭᱟ ᱠᱷᱟᱡ ᱫᱚ, ᱚᱱᱟ ᱛᱮᱜᱮ ᱛᱚ ᱱᱮᱛᱟ ᱯᱷᱮᱛᱟ ᱞᱮ ᱨᱚᱲ ᱨᱚᱲ ᱛᱮᱞᱮ ᱛᱷᱟᱠᱟᱣ ᱮᱱ ᱛᱮᱞᱮ ᱤᱠᱟ ᱠᱟᱜ ᱠᱚᱣᱟ ᱥᱟᱱᱟᱢ ᱱᱮᱛᱟ᱾ ᱛᱚ ᱵᱷᱳᱴ ᱯᱮ ᱮᱢᱟ ᱥᱮ ᱵᱟᱝ? ᱵᱷᱳᱴ ᱪᱤᱠᱟᱹᱛᱮ ᱵᱟᱝ, ᱮᱢᱟ ᱦᱟᱭ ᱜᱮᱭᱟᱞᱮ᱾ ᱪᱮᱫ ᱨᱮᱯᱮ ᱮᱢᱟ? ᱦᱮᱸ᱾ ᱪᱮᱫ ᱨᱮᱯᱮ ᱮᱢᱟ? ᱪᱮᱫ ᱨᱮᱞᱮ ᱮᱢᱟ? ᱦᱟᱛ ᱪᱷᱟᱯ ᱨᱮᱞᱮ ᱮᱢᱟ ᱦᱮᱸ ᱵᱷᱳᱴ᱾ ᱦᱟᱛ ᱪᱷᱟᱯ ᱨᱮᱯᱮ ᱮᱢᱟ᱾ ᱦᱮᱸ᱾ ᱛᱚ, ᱟᱪᱪᱷᱟ᱾ ᱛᱚᱵᱮ ᱢᱟᱥᱮ ᱫᱟᱹᱭ ᱟᱢ ᱦᱚᱸ ᱞᱟᱹᱭ ᱢᱮ᱾ ᱪᱮᱫ ᱞᱮ ᱮᱢᱟ? ᱪᱚᱞᱚ, ᱱᱩᱠᱩ ᱱᱚᱰᱮ ᱫᱟᱫᱟ ᱛᱟᱠᱚ ᱦᱮᱱᱟᱜ ᱠᱚᱣᱟ, ᱵᱟᱵᱟ ᱛᱟᱠᱚ ᱢᱮᱱ ᱫᱟᱲᱮᱭᱟᱜᱼᱟ ᱵᱚ᱾ ᱛᱚ ᱪᱚᱞᱚ, ᱱᱩᱠᱩ ᱴᱷᱮᱡ ᱠᱟᱹᱴᱤᱡ ᱵᱚ ᱨᱚᱯᱚᱲᱟ᱾ ᱢᱟᱥᱮ ᱟᱵᱮᱱᱟᱜ ᱩᱯᱨᱩᱢ ᱞᱟᱹᱭ ᱵᱮᱱ᱾ ᱟᱹᱞᱤᱧ ᱫᱚ ᱨᱟᱢᱮᱥᱣᱚᱨ ᱢᱟᱹᱡᱷᱤ᱾ ᱟᱪᱪᱷᱟ᱾ ᱮᱱᱠᱷᱟᱱ ᱡᱟᱦᱟᱸ ᱱᱤᱛᱚᱜ ᱤᱞᱮᱠᱥᱚᱱ ᱨᱮᱭᱟᱜ ᱡᱟᱦᱟᱸ ᱢᱚᱦᱚᱞ ᱢᱮᱱᱟᱜᱼᱟ, ᱮᱱᱠᱷᱟᱱ ᱤᱞᱮᱠᱥᱚᱱ ᱢᱟ ᱡᱟᱦᱟᱱ ᱱᱮᱛᱟ ᱟᱵᱚᱨᱮᱱ ᱠᱚ ᱥᱮᱴᱮᱨᱚᱜ ᱠᱟᱱ ᱜᱮᱭᱟ, ᱮᱱᱠᱷᱟᱱ ᱟᱵᱚ ᱡᱟᱦᱟᱸ ᱤᱞᱮᱠᱥᱚᱱ ᱵᱷᱳᱴ ᱵᱚ ᱮᱢᱟᱜ ᱠᱟᱱᱟ, ᱮᱱᱠᱷᱟᱱ ᱵᱷᱳᱴ ᱪᱮᱫᱟᱜ ᱵᱚᱱ ᱮᱢᱟᱜ ᱠᱟᱱᱟ, ᱟᱵᱚ ᱛᱚ ᱚᱱᱟ ᱵᱟᱲᱟᱭ ᱜᱮᱭᱟᱵᱚᱱ᱾ ᱮᱱᱠᱷᱟᱱ ᱟᱯᱮ ᱠᱚ ᱪᱮᱫ ᱱᱚᱰᱮ ᱠᱟᱹᱢᱤ ᱢᱮᱱᱟᱜᱼᱟ ᱡᱮ ᱟᱯᱮ ᱟᱯᱮᱨᱮᱱ ᱱᱮᱛᱟ ᱴᱷᱮᱱ ᱯᱮ ᱢᱟᱝ ᱫᱟᱲᱮᱭᱟᱜᱼᱟ, ᱛᱚ ᱚᱱᱟ ᱠᱟᱹᱢᱤ ᱞᱟᱹᱭ ᱛᱟᱵᱚᱱ ᱯᱮ᱾ ᱫᱮᱠᱷᱮ, ᱵᱷᱳᱴ ᱥᱚᱢᱚᱭ ᱛᱚ ᱥᱚᱵ ᱱᱮᱛᱟ ᱜᱮᱠᱚ, ᱢᱟᱱᱮ, ᱵᱤᱠᱟᱥ ᱢᱮᱱᱛᱮ ᱠᱚ ᱠᱚᱭᱮᱫ ᱵᱚᱱᱟ ᱠᱤ ᱟᱛᱳ ᱨᱮ ᱵᱤᱠᱟᱥ ᱦᱩᱭᱩᱜᱼᱟ᱾ ᱟᱨ ᱡᱤᱛᱟᱣ ᱠᱮ ᱵᱟᱫ ᱫᱚ ᱵᱤᱠᱟᱥ ᱟᱪᱪᱷᱟ ᱥᱮ ᱵᱟᱝ ᱠᱚ ᱠᱟᱹᱢᱤᱭᱮᱫᱟ᱾ ᱢᱟᱱᱮ, ᱵᱷᱳᱴ ᱟᱯᱱᱟᱨ ᱱᱮᱛᱟ ᱫᱩᱲᱩᱵ ᱵᱟᱫ ᱫᱚ ᱯᱷᱮᱨ ᱟᱵᱚ ᱯᱟᱵᱽᱞᱤᱠ ᱵᱟᱝ ᱠᱚ ᱧᱮᱞᱮᱫ ᱵᱚᱱᱟ ᱠᱤ ᱪᱮᱫ ᱠᱟᱹᱢᱤ ᱢᱮᱱᱟᱜᱼᱟ ᱵᱟᱹᱱᱩᱜᱼᱟ, ᱚᱱᱟ ᱨᱮᱭᱟᱜ ᱫᱚ ᱠᱳᱭ ᱵᱟᱫ ᱨᱮᱫᱚ ᱠᱳᱭ, ᱢᱟᱱᱮ, ᱥᱚᱢᱯᱚᱨᱠ ᱵᱟᱝ ᱠᱚ ᱥᱚᱢᱯᱚᱨᱠ ᱮᱫᱟ᱾ ᱟᱪᱪᱷᱟ, ᱟᱯᱮᱭᱟᱜ ᱟᱹᱛᱩ ᱡᱟᱦᱟᱸ ᱢᱮᱱᱟᱜᱼᱟ, ᱟᱯᱮᱭᱟᱜ ᱟᱹᱛᱩ ᱨᱮ ᱪᱮᱫ ᱠᱚ ᱚᱥᱩᱵᱤᱫᱷᱟ ᱢᱮᱱᱟᱜᱼᱟ? ᱟᱞᱮ ᱟᱹᱛᱩ ᱨᱮᱫᱚ ᱥᱚᱵ ᱚᱥᱩᱵᱤᱫᱷᱟ ᱜᱮᱭᱟ᱾ ᱪᱮᱫ ᱨᱮᱭᱟᱜ ᱱᱤᱛᱚᱜ ᱟᱞᱮ, ᱢᱟᱱᱮ, ᱥᱩᱵᱤᱫᱷᱟ ᱵᱟᱹᱱᱩᱜᱼᱟ᱾ ᱥᱩᱵᱤᱫᱷᱟ ᱵᱟᱹᱱᱩᱜᱼᱟ᱾ ᱡᱮᱭᱥᱮ ᱟᱹᱛᱩ ᱨᱮ ᱟᱞᱮ ᱧᱩ ᱡᱚᱢ ᱞᱟᱹᱜᱤᱫ ᱛᱚ ᱥᱚᱵ ᱢᱮᱱ ᱠᱟᱱᱟ, ᱧᱩ ᱡᱚᱢ ᱞᱟᱹᱜᱤᱫ ᱫᱟᱜ ᱵᱟᱹᱱᱩᱜ ᱛᱟᱞᱮᱭᱟ᱾ ᱟᱨ ᱩᱥᱠᱮ ᱵᱟᱫ ᱡᱮᱭᱥᱮ ᱠᱤᱥᱟᱱ, ᱢᱟᱱᱮ, ᱠᱟᱹᱢᱤ ᱦᱚᱲ ᱠᱟᱱᱟᱞᱮ ᱟᱞᱮ, ᱠᱷᱮᱛᱤ ᱵᱟᱲᱤ ᱨᱮ ᱞᱟᱹᱜᱤᱫ, ᱚᱱᱟ ᱞᱟᱹᱜᱤᱫ ᱦᱚᱸ ᱥᱤᱸᱪᱟᱭ ᱞᱟᱹᱜᱤᱫ ᱟᱞᱮ ᱥᱩᱵᱤᱫᱷᱟ ᱠᱳᱭ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱟᱨ ᱦᱟᱨ ᱪᱤᱡᱽ, ᱢᱟᱱᱮ, ᱱᱤᱛᱚᱜ ᱜᱚᱞᱟ ᱡᱮᱭᱥᱮ ᱦᱤᱡᱩᱜ ᱥᱮᱱᱚᱜ ᱨᱳᱰ ᱦᱚᱸ ᱵᱟᱹᱱᱩᱜ ᱛᱟᱞᱮᱭᱟ ᱵᱮᱥ ᱛᱮ᱾ ᱢᱟᱱᱮ, ᱠᱷᱟᱲᱟᱝ ᱠᱷᱲᱚᱝ ᱜᱮ, ᱡᱟᱦᱟᱸ ᱞᱮᱠᱟᱛᱮ ᱠᱳᱭ ᱵᱤᱢᱟᱨᱤ ᱯᱟᱲᱟᱣ ᱮᱱᱟᱭ ᱠᱷᱟᱡ ᱫᱚ ᱤᱫᱤ ᱞᱟᱹᱜᱤᱫ ᱯᱷᱮᱨ ᱫᱤᱠᱠᱚᱛᱚᱜ, ᱜᱟᱹᱰᱤ ᱵᱟᱝ ᱪᱟᱞᱟᱜ ᱨᱮᱵᱮᱱ ᱠᱟᱱᱟ᱾ ᱵᱚᱦᱩᱛ ᱥᱟᱨᱟ ᱪᱤᱡᱽ ᱨᱮᱭᱟᱜ ᱫᱤᱠᱠᱚᱛ ᱜᱮᱭᱟ᱾ ᱛᱚ ᱱᱤᱭᱟᱹ ᱵᱮᱨ ᱫᱚ ᱚᱠᱚᱭ ᱵᱤᱫᱷᱟᱭᱚᱠ ᱨᱩᱯ ᱨᱮ ᱧᱮᱞᱮ ᱥᱟᱱᱟᱭᱮᱫ ᱯᱮᱭᱟ? ᱫᱮᱠᱷᱮ, ᱱᱤᱛᱚᱜ ᱫᱚ ᱟᱞᱮ ᱫᱚ ᱥᱚᱪ ᱨᱮ ᱢᱮᱱᱟᱜ ᱞᱮᱭᱟ ᱢᱚᱢᱚᱛᱟ ᱫᱮᱵᱤ, ᱠᱟᱦᱮ ᱠᱤ ᱱᱩᱭ ᱫᱚ ᱢᱤᱫ ᱡᱤᱠᱟ ᱡᱤᱛᱟᱣ ᱠᱮᱫᱮᱭᱟᱞᱮ ᱛᱚ ᱟᱫᱷᱩᱨᱟ ᱨᱮᱜᱮ ᱩᱱᱤ ᱯᱷᱮᱨ ᱵᱟᱭ ᱯᱩᱨᱟᱹ ᱫᱟᱲᱮᱭᱟᱫᱟ᱾ ᱚᱱᱟᱛᱮ ᱢᱮᱱ ᱫᱟᱞᱮ ᱟᱥ ᱢᱤᱫ ᱡᱤᱠᱟ ᱵᱚᱱ ᱪᱟᱱᱥ ᱵᱚᱱ ᱮᱢᱟᱭᱟ᱾ ᱯᱟᱥᱮᱡ ᱠᱟᱹᱢᱤᱭᱟ᱾ ᱠᱟᱹᱢᱤᱭᱟᱭ᱾ ᱱᱚᱣᱟ ᱢᱮᱱ ᱛᱮᱜᱮ ᱱᱤᱛᱚᱜ ᱩᱱᱤ ᱜᱮᱞᱮ ᱟᱪᱪᱷᱟ, ᱩᱱᱠᱩ ᱡᱟᱦᱟᱸ ᱟᱡᱥᱩ ᱯᱟᱨᱴᱤ ᱨᱮᱱ ᱡᱟᱦᱟᱸ ᱥᱩᱱᱤᱛᱟ ᱪᱳᱣᱫᱷᱩᱨᱤ ᱛᱤᱸᱜᱩ ᱠᱟᱱᱟ, ᱩᱱᱤ ᱫᱚ ᱟᱯᱮ ᱚᱠᱟ ᱞᱮᱠᱟ ᱯᱮ ᱧᱮᱞᱮ ᱠᱟᱱᱟ? ᱩᱱᱤ ᱛᱚ ᱫᱮᱠᱷᱮ, ᱯᱮ ᱡᱤᱠᱟ ᱵᱤᱫᱷᱟᱭᱚᱠ ᱡᱤᱛᱟᱣ ᱮᱱᱟ, ᱩᱱᱤ ᱛᱚ ᱢᱮᱱᱫᱟᱭ ᱠᱤ ᱨᱳᱰ ᱤᱧ ᱮᱢᱟ ᱯᱮᱭᱟ, ᱵᱤᱡᱽᱞᱤᱧ ᱮᱢᱟ ᱯᱮᱭᱟ, ᱚᱱᱟ ᱜᱮ ᱠᱷᱟᱹᱞᱤ ᱵᱟᱨᱭᱟ ᱪᱤᱡᱽ ᱜᱮ ᱢᱮᱱᱟᱜ ᱛᱟᱭᱟ᱾ ᱟᱨ ᱩᱥᱠᱮ ᱵᱟᱫ ᱨᱳᱰ ᱦᱚᱸᱛᱚ ᱠᱟᱵᱲᱟᱣ ᱜᱮᱛᱟᱞᱮᱭᱟ᱾ ᱞᱟᱭᱤᱱ ᱦᱚᱸᱛᱚ ᱥᱟᱹᱦᱤ ᱥᱟᱞᱟᱢᱚᱛ ᱵᱟᱭ ᱮᱢᱚᱜ ᱠᱟᱱ ᱛᱟᱦᱮᱱᱟ᱾ ᱟᱵᱨᱤ ᱱᱚᱣᱟ 1-2 ᱥᱟᱞ ᱠᱷᱚᱱ ᱞᱟᱭᱤᱱ ᱥᱟᱹᱦᱤ ᱥᱟᱞᱟᱢᱚᱛ ᱮᱢᱟᱜ ᱠᱟᱱᱟᱭ, ᱵᱟᱝᱠᱷᱟᱡ ᱫᱚ 4 ᱜᱷᱚᱱᱴᱟ ᱞᱟᱭᱤᱱ ᱦᱤᱡᱩᱜᱼᱟ, ᱠᱷᱟᱡ 4 ᱜᱷᱚᱱᱴᱟ ᱛᱚ ᱠᱟᱴᱟᱜ ᱠᱟᱱ ᱛᱟᱦᱮᱱᱟ᱾ ᱟᱪᱪᱷᱟ, ᱟᱯᱮ ᱫᱟᱜ ᱫᱚ ᱚᱠᱟ ᱠᱷᱚᱱ ᱯᱮ ᱟᱹᱜᱩᱭᱮᱫᱟ? ᱫᱟᱜ ᱨᱮᱭᱟᱜ ᱪᱮᱫ ᱞᱮᱠᱟ ᱥᱩᱵᱤᱫᱷᱟ? ᱫᱟᱜ ᱨᱮᱭᱟᱜ ᱵᱚᱦᱩᱛ ᱫᱤᱠᱠᱟᱛ ᱜᱮᱭᱟ᱾ ᱠᱩᱧ ᱞᱮ ᱞᱟᱭᱮᱫᱟ ᱠᱷᱟᱡ ᱠᱩᱧ ᱨᱮᱦᱚᱸ ᱢᱟᱱᱮ ᱫᱤᱠᱠᱟᱛ ᱜᱮᱭᱟ, ᱫᱟᱜ ᱫᱷᱤᱨᱤ ᱚᱛ ᱢᱮᱱᱟᱜ ᱛᱟᱞᱮᱭᱟ᱾ ᱛᱟᱦᱚᱞᱮ ᱡᱮᱥᱮ ᱠᱤᱥᱤ ᱛᱟᱨᱟ ᱛᱮ ᱢᱟᱱᱮ ᱥᱚᱨᱠᱟᱨ ᱥᱟᱦᱤ ᱥᱟᱞᱟᱢᱚᱛ ᱦᱮᱡ ᱞᱮᱱᱠᱷᱟᱱ ᱢᱟᱱᱮ ᱠᱚᱭ ᱵᱟᱣᱨᱤ ᱱᱟᱣᱨᱤᱱ ᱢᱟᱨᱟᱣ ᱞᱮ ᱠᱮᱭᱟᱭ ᱠᱷᱟᱡ ᱫᱚ ᱵᱟᱲᱦᱤᱭᱟ ᱵᱟᱛ ᱛᱟᱦᱮᱱᱟ᱾ ᱴᱟᱝᱠᱤ ᱠᱚᱫᱚ ᱵᱟᱹᱱᱩᱜ ᱜᱮᱭᱟ ᱟᱯᱮ ᱴᱷᱮᱡ? ᱴᱟᱝᱠᱤ ᱵᱟᱹᱱᱩᱜ ᱜᱮᱭᱟ, ᱴᱟᱝᱠᱤ ᱦᱮᱭᱮ ᱜᱮ ᱵᱟᱹᱱᱩᱜᱼᱟ᱾ ᱚᱱᱟ ᱦᱚᱸ ᱵᱟᱱᱟᱣ ᱞᱮᱱᱟ, ᱚᱱᱟ ᱦᱚᱸ ᱟᱫᱷᱩᱨᱟ ᱜᱮ ᱛᱟᱦᱮᱸᱭᱮᱱᱟ᱾ ᱛᱚ ᱟᱯᱮ ᱨᱮᱱ ᱡᱟᱦᱟᱸ ᱢᱩᱠᱷᱤᱭᱟ ᱠᱚᱠᱚ ᱵᱟᱱᱟᱜ ᱠᱟᱱᱟ, ᱛᱚ ᱟᱯᱮ ᱩᱱᱠᱩ ᱴᱷᱮᱡ ᱵᱟᱯᱮ ᱢᱟᱝ ᱮᱫᱟ? ᱢᱩᱠᱷᱤᱭᱟ ᱴᱷᱮᱱ ᱞᱮ ᱢᱟᱝ ᱮᱫᱟ, ᱛᱚ ᱢᱩᱠᱷᱤᱭᱟ ᱦᱚᱸ ᱛᱚ ᱚᱦᱚᱭ ᱦᱟᱞ ᱜᱮ ᱛᱟᱞᱮᱭᱟ᱾ ᱢᱩᱠᱷᱤᱭᱟ ᱥᱚᱵ ᱴᱷᱮᱱ ᱥᱚᱢᱯᱚᱨᱠ ᱵᱟᱭ ᱥᱚᱢᱯᱚᱨᱠ ᱮᱫᱟ᱾ ᱡᱚ ᱯᱚᱧᱪᱟᱭᱮᱛ ᱨᱮᱱ ᱢᱩᱠᱷᱤᱭᱟ ᱠᱟᱱᱟᱭ ᱠᱷᱟᱱ ᱩᱱᱤ ᱫᱚ ᱢᱟᱱᱮ ᱯᱩᱨᱟᱹ ᱯᱚᱧᱪᱟᱭᱮᱛ ᱞᱮᱵᱮᱞ ᱠᱟᱛᱮ ᱪᱟᱞᱟᱜ ᱨᱮᱭᱟᱜ ᱛᱟᱦᱮᱱ ᱛᱟᱭᱟ, ᱩᱱᱤ ᱥᱚᱵ ᱴᱷᱮᱱ ᱵᱟᱭ ᱥᱚᱢᱯᱚᱨᱠ ᱮᱫᱟ᱾ ᱦᱮᱸ᱾ ᱛᱚ ᱠᱟᱹᱦᱤ ᱱᱟ ᱠᱟᱹᱦᱤ ᱟᱵᱚ ᱥᱟᱱᱛᱟᱲ ᱴᱷᱮᱱ ᱵᱚᱱ ᱧᱮᱞ ᱧᱟᱢ ᱫᱟᱲᱮᱭᱟᱜ ᱠᱟᱱᱟ ᱜᱟᱛᱮ ᱠᱚ, ᱠᱤ ᱟᱵᱚ ᱴᱷᱮᱱ ᱟᱹᱰᱤᱜᱟᱱ ᱚᱥᱩᱵᱤᱫᱷᱟ ᱛᱟᱦᱮᱱ ᱠᱟᱱᱟ᱾ ᱟᱨ ᱡᱟᱦᱟᱸ ᱨᱮ ᱟᱹᱰᱤᱜᱟᱱ ᱟᱹᱛᱩ, ᱟᱵᱚ ᱥᱟᱱᱛᱟᱲ ᱟᱹᱛᱩ ᱧᱮᱞ ᱧᱟᱢᱚᱜ ᱠᱟᱱᱟ ᱠᱤ ᱢᱮᱱᱟᱠᱚ ᱵᱤᱠᱟᱥ, ᱟᱞᱮ ᱞᱮ ᱵᱤᱠᱟᱥ ᱮᱫᱟ, ᱟᱞᱮ ᱥᱟᱱᱟᱢᱟᱜ ᱞᱮ ᱠᱟᱹᱢᱤᱭᱮᱫᱟ, ᱞᱮᱠᱤᱱ ᱠᱟᱹᱦᱤ ᱱᱟ ᱠᱟᱹᱦᱤ ᱟᱹᱛᱩ ᱨᱮ ᱴᱟᱝᱠᱤ ᱵᱟᱹᱱᱩᱜᱼᱟ, ᱟᱹᱛᱩ ᱨᱮ ᱵᱟᱛᱷᱨᱩᱢ ᱵᱟᱹᱱᱩᱜᱼᱟ᱾ ᱮᱱᱠᱷᱟᱱ ᱟᱵᱚᱨᱮᱱ ᱥᱚᱢᱟᱡᱽ ᱨᱮᱱ ᱡᱟᱦᱟᱸ ᱠᱩᱲᱤ ᱜᱤᱫᱟᱹᱨ ᱡᱟᱦᱟᱸ ᱪᱟᱞᱟᱜ ᱟᱠᱚ ᱠᱷᱮᱛ ᱵᱟᱹᱭᱦᱟᱹᱲ, ᱮᱱᱠᱷᱟᱱ ᱚᱠᱟ ᱞᱮᱠᱟᱱ ᱵᱩᱡᱷᱟᱹᱜᱼᱟ? ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱚᱰᱮ ᱟᱹᱰᱤ ᱟᱵᱚᱨᱮᱱ ᱦᱟᱲᱟᱢ ᱦᱚᱲ ᱢᱮᱱᱟᱭᱟ, ᱫᱤᱠᱩ ᱠᱟᱱᱟᱭ ᱥᱟᱱᱛᱟᱲ ᱠᱟᱱᱟᱭ? ᱚ ᱟᱪᱪᱷᱟ, ᱱᱩᱠᱤᱱ ᱥᱟᱶ ᱠᱟᱹᱴᱤᱡ ᱵᱚᱱ ᱨᱚᱯᱚᱲᱟ᱾ ᱢᱟᱥᱮ ᱵᱟᱵᱟ, ᱟᱢᱟᱜ ᱧᱩᱛᱩᱢ ᱞᱟᱹᱭ ᱢᱮ᱾ ᱜᱚᱱᱟ᱾ ᱜᱚᱱᱟ᱾ ᱮᱱᱠᱷᱟᱱ ᱟᱯᱮ ᱚᱠᱚᱭ ᱵᱷᱳᱴ ᱯᱮ ᱮᱢᱟᱭᱟ? ᱵᱷᱳᱴ ᱫᱚ ᱚᱠᱚᱭ ᱞᱮ ᱮᱢᱟᱭᱟ, ᱡᱟᱦᱟᱸᱭ ᱚᱠᱚᱭ ᱠᱚ ᱢᱮᱱᱫᱟ᱾ ᱟᱵᱮᱱᱟᱜ ᱦᱤᱥᱟᱹᱵ ᱛᱮᱫᱚ ᱚᱠᱚᱭ ᱵᱮᱱ ᱮᱢᱟᱭ ᱪᱟᱹᱦᱤ? ᱤᱧᱟᱹᱜ ᱧᱩᱛᱩᱢ ᱫᱚ ᱱᱤᱛᱚᱜ ᱫᱚ ᱦᱟᱛ ᱪᱷᱟᱯ ᱜᱮ᱾ ᱦᱟᱛ ᱪᱷᱟᱯ? ᱪᱮᱫ ᱞᱮ ᱦᱟᱛ ᱪᱷᱟᱯ ᱵᱚ ᱮᱢᱟᱭᱟ? ᱮᱢᱟᱭᱟᱵᱚᱱ᱾ ᱪᱮᱫ ᱞᱮ ᱛᱚ? ᱚᱱᱟᱜᱮ᱾ ᱯᱟᱥᱮ ᱵᱟᱭ ᱠᱟᱹᱢᱤ? ᱱᱩᱱ ᱫᱤᱱ ᱩᱱᱤ ᱪᱟᱞᱟᱣ ᱠᱟᱫᱟ, ᱟᱞᱮ ᱫᱚ ᱧᱮᱞ ᱟᱹᱜᱩ ᱠᱟᱫᱟᱞᱮ᱾ ᱥᱚᱵ ᱪᱤᱡᱽ ᱮᱢ ᱠᱟᱫᱟᱭ᱾ ᱥᱚᱵ ᱪᱤᱡᱽ? ᱩᱱᱤᱜᱮ ᱤᱱᱫᱤᱨᱟ ᱟᱵᱟᱥ ᱦᱚᱸ ᱠᱷᱩᱞᱟᱹᱣ ᱠᱟᱫᱟᱭ, ᱠᱩᱸᱧ ᱦᱚᱸ ᱠᱷᱩᱞᱟᱹᱣ ᱠᱟᱫᱟᱭ, ᱨᱳᱰ ᱨᱤᱞᱤᱯ ᱮᱢᱟᱜ ᱠᱮᱫᱟᱭ᱾ ᱮᱴᱟᱜ ᱠᱚᱠᱚ ᱡᱤᱛᱟᱹᱣ ᱠᱟᱱᱟ, ᱚᱱᱮ ᱜᱩᱛᱷᱟᱹᱨ ᱠᱷᱚᱸᱜᱚᱨ ᱜᱮ ᱦᱮᱱᱟᱜᱼᱟ᱾ ᱡᱟᱦᱟᱸ ᱟᱯᱮᱭᱟᱜ ᱨᱳᱰ ᱢᱟ ᱚᱱᱛᱮ ᱢᱟ ᱵᱟᱹᱲᱤᱡ ᱜᱮ᱾ ᱵᱟᱹᱲᱤᱡ ᱜᱮᱭᱟ, ᱚᱱᱟ ᱛᱮ ᱞᱟᱹᱭᱫᱟ, ᱵᱟᱹᱲᱤᱡ ᱜᱮᱭᱟ᱾ ᱦᱮᱸ ᱛᱚ᱾ ᱟᱪᱪᱷᱟ, ᱩᱱᱤᱭᱟᱜ ᱮᱢᱟ ᱨᱮ ᱵᱟᱹᱲᱤᱡ ᱜᱮᱭᱟ, ᱱᱤᱛᱚᱜ ᱵᱟᱹᱲᱤᱡ ᱜᱮ ᱦᱮᱱᱟᱜᱼᱟ᱾ ᱚᱠᱚᱭ ᱧᱮᱞ ᱫᱟᱭ? ᱱᱮᱛᱟ ᱯᱷᱮᱛᱟ ᱨᱚᱲ ᱪᱟᱞᱟᱜ ᱛᱟᱢᱟ ᱟᱢᱟᱝ ᱠᱟᱛᱷᱟ ᱫᱚ ᱵᱟᱝ ᱠᱚ ᱟᱸᱡᱚᱢ ᱮᱫᱟ᱾ ᱵᱟᱠᱚ ᱟᱸᱡᱚᱢ ᱮᱫᱟ? ᱵᱟᱝ ᱠᱚ ᱟᱸᱡᱚᱢ ᱮᱫᱟ᱾ ᱟᱪᱪᱷᱟ, ᱱᱮᱛᱟᱨ ᱫᱚ ᱩᱠᱩᱨ ᱠᱚ ᱟᱸᱡᱚᱢ ᱮᱫᱟ? ᱩᱱᱟᱹᱜ ᱥᱚᱨᱟ ᱯᱮᱯᱮ ᱪᱮᱠᱟ ᱯᱨᱚᱠᱟᱥ ᱪᱳᱣᱫᱷᱩᱨᱤ ᱜᱮ ᱡᱤᱛᱟᱹᱣ ᱠᱟᱱᱟ, ᱪᱮᱠᱟ ᱩᱠᱩᱨ ᱧᱮᱞ ᱫᱟᱭ? ᱢᱟᱱᱮ ᱯᱨᱚᱠᱟᱥ ᱪᱳᱫᱷᱩᱨᱤ ᱵᱟᱭ ᱠᱟᱹᱢᱤᱭᱟᱯᱮ ᱠᱟᱱᱟᱭ? ᱩᱠᱩᱨ ᱠᱟᱹᱢᱤ ᱠᱟᱫᱟᱭ᱾ ᱟᱨ ᱦᱟᱛ ᱪᱷᱟᱯ? ᱦᱟᱛ ᱪᱷᱟᱯ ᱫᱚ ᱚᱱᱮ ᱥᱩᱨᱩ ᱠᱷᱚᱱ ᱯᱟᱦᱞᱮ ᱛᱟᱦᱮᱱᱟ ᱠᱟᱹᱢᱤ ᱞᱮᱫᱟᱭ, ᱤᱱᱫᱤᱨᱟ ᱟᱵᱟᱥ ᱠᱚ ᱰᱟᱝᱨᱟ ᱮᱢᱟᱜ ᱠᱚ ᱛᱟᱦᱮᱱᱟ ᱜᱚᱨᱤᱵ, ᱢᱮᱨᱚᱢ ᱮᱢᱟᱜ ᱠᱚ ᱛᱟᱦᱮᱱᱟ ᱜᱚᱨᱤᱵ, ᱚᱱᱟ ᱠᱷᱚᱱ ᱢᱟᱯᱷᱤ ᱞᱮᱫᱟᱭ᱾ ᱟᱪᱪᱷᱟ᱾ ᱢᱟᱯᱷᱤ ᱞᱮᱫᱟᱭ ᱥᱮ ᱵᱟᱝ? ᱦᱮᱸ? ᱟᱨ ᱱᱩᱭ ᱫᱚ ᱪᱮᱫ ᱦᱚᱸ ᱵᱟᱭ ᱞᱟᱜᱟᱣ ᱠᱟᱫᱟ᱾ ᱪᱮᱫ ᱦᱚᱸ ᱵᱟᱭ ᱞᱟᱜᱟᱣ ᱠᱟᱱᱟ᱾ ᱦᱮᱸ? ᱱᱤᱛᱚᱜ ᱨᱳᱜᱽ ᱡᱮ ᱵᱮᱱᱟᱣ ᱠᱟᱫᱟ, ᱨᱳᱜᱽ ᱦᱚᱸᱛᱚ ᱟᱞᱮᱭᱟᱜ ᱠᱷᱟᱨᱟᱯ ᱜᱮᱭᱟ᱾ ᱟᱪᱪᱷᱟ, ᱟᱵᱚ ᱟᱣᱟᱥ ᱛᱚ ᱟᱯᱮ ᱟᱹᱛᱩ ᱨᱮ ᱥᱟᱱᱟᱢ ᱠᱚ ᱵᱟᱯᱮ ᱧᱟᱢ ᱠᱟᱫᱟ ᱥᱮ? ᱵᱟᱝ᱾ ᱧᱟᱢ ᱠᱟᱫᱟ᱾ ᱪᱚᱞᱚ, ᱟᱵᱚ ᱥᱟᱶ ᱱᱚᱰᱮ ᱢᱤᱫ ᱭᱩᱣᱟ ᱢᱮᱱᱟᱭᱟ, ᱥᱟᱱᱛᱟᱲ ᱠᱟᱱᱟ ᱵᱮᱱ ᱛᱚ? ᱟᱪᱪᱷᱟ, ᱱᱩᱠᱤᱱ ᱥᱟᱶ ᱵᱚᱱ ᱧᱟᱯᱟᱢᱟ᱾ ᱢᱟᱥᱮ ᱟᱵᱮᱱᱟᱜ ᱩᱯᱨᱩᱢ ᱠᱟᱹᱴᱤᱡ ᱞᱟᱹᱭ ᱵᱮᱱ᱾ ᱟᱹᱞᱤᱧᱟᱜ ᱫᱚ ᱢᱚᱦᱮᱥ ᱢᱟᱹᱡᱷᱤ᱾ ᱟᱪᱪᱷᱟ, ᱟᱹᱛᱩ ᱚᱲᱟᱜ ᱫᱚ ᱦᱟᱸᱜ? ᱨᱟᱰᱤ ᱵᱚᱲᱴᱚᱞᱟ᱾ ᱮᱱᱠᱷᱟᱱ ᱱᱤᱛᱚᱜ ᱪᱩᱱᱟᱣᱤ ᱢᱟᱦᱚᱞ ᱠᱟᱱᱟ, ᱮᱱᱠᱷᱟᱱ ᱚᱠᱟ ᱞᱮᱠᱟ ᱵᱩᱡᱷᱟᱹᱜ ᱠᱟᱱᱟ, ᱚᱠᱚᱭ ᱡᱤᱛᱟᱹᱜᱼᱟᱭ? ᱴᱷᱤᱠ ᱜᱮ, ᱱᱤᱛᱚᱜ ᱪᱩᱱᱟᱣᱤ ᱢᱟᱦᱚᱞ ᱨᱮᱫᱚ ᱢᱟᱱᱮ ᱨᱟᱢᱜᱚᱲ ᱵᱤᱫᱷᱟᱱ ᱥᱚᱵᱷᱟ ᱠᱷᱟᱡ ᱫᱚ ᱢᱚᱢᱚᱛᱟ ᱜᱮ᱾ ᱢᱚᱢᱚᱛᱟ ᱫᱮᱵᱤ ᱜᱮ? ᱟᱫᱚ ᱟᱯᱮ ᱯᱮ ᱠᱩᱥᱤᱭᱟᱭ ᱠᱟᱱᱟ ᱪᱮ ᱵᱟᱝ ᱩᱱᱤ? ᱠᱩᱥᱤ ᱜᱮ, ᱟᱹᱰᱤ ᱠᱩᱥᱤ᱾ ᱟᱹᱰᱤ ᱠᱩᱥᱤ? ᱟᱫᱚ ᱪᱮᱫᱟᱜ ᱯᱮ ᱠᱩᱥᱤᱭᱟᱭ ᱠᱟᱱᱟ ᱩᱱᱤ ᱫᱚ? ᱡᱟᱦᱟᱸ ᱩᱱᱤ 2019 ᱨᱮ ᱡᱤᱛᱟᱹᱣ ᱞᱮᱱᱟᱭ, ᱛᱚ ᱠᱩᱪ ᱫᱤᱱ ᱠᱟᱹᱢᱤ ᱠᱮ ᱵᱟᱫ ᱯᱚᱨᱮ ᱨᱮ ᱥᱟᱛ ᱠᱚᱭ ᱩᱱᱤᱭᱟᱜ ᱵᱤᱵᱟᱫ ᱛᱟᱦᱮᱸ ᱞᱮᱱᱟ, ᱠᱚᱭ ᱠᱮᱥ ᱢᱩᱠᱫᱚᱢᱟ ᱨᱮᱭᱟᱜ᱾ ᱛᱚ ᱵᱤᱪ ᱨᱮ ᱩᱱᱤ ᱡᱮᱞ ᱠᱮᱫᱮᱭᱟ ᱠᱚ ᱟᱨ ᱡᱟᱦᱟᱱᱟᱜ ᱠᱮᱥ ᱮᱢᱟᱱ ᱛᱮ ᱯᱷᱮᱨ ᱛᱮ ᱪᱩᱱᱟᱣ ᱦᱩᱭᱱᱟ᱾ ᱪᱩᱱᱟᱣ ᱦᱩᱭᱱᱟ ᱠᱷᱟᱡ ᱫᱚ ᱵᱟᱭ ᱡᱤᱛᱟᱹᱣ ᱫᱟᱲᱮᱭᱟᱜ ᱛᱟᱦᱮᱱᱟᱭ᱾ ᱛᱚ ᱢᱟᱱᱮ ᱡᱚ ᱠᱟᱹᱢᱤ ᱛᱟᱦᱮᱸ ᱞᱮᱱᱟ ᱚᱱᱟ ᱵᱟᱭ ᱠᱟᱹᱢᱤ ᱫᱟᱲᱮᱭᱟᱫᱟ᱾ ᱵᱟᱭ ᱠᱟᱹᱢᱤ ᱫᱟᱲᱮᱭᱟᱫᱟ᱾ ᱛᱚ ᱩᱢᱤᱫ ᱢᱮᱱᱟᱜᱼᱟ ᱠᱤ ᱠᱟᱹᱢᱤᱭᱟ? ᱦᱮᱸ, ᱩᱢᱤᱫ ᱛᱚ ᱦᱮᱱᱟᱜ ᱠᱟᱹᱢᱤᱭᱟ᱾ ᱟᱪᱪᱷᱟ, ᱛᱚ ᱟᱜᱟᱨ ᱟᱯᱮᱭᱟᱜ ᱡᱟᱦᱟᱸ ᱱᱚᱣᱟ ᱮᱨᱤᱭᱟ ᱨᱮᱭᱟᱜ ᱪᱮᱫ ᱠᱚ ᱢᱟᱱᱮ ᱚᱥᱩᱵᱤᱫᱷᱟ ᱢᱮᱱᱟᱜᱼᱟ ᱟᱯᱮ ᱟᱹᱛᱩ ᱨᱮ? ᱠᱷᱟᱥ ᱠᱟᱛᱮ ᱯᱟᱦᱞᱟ ᱠᱟᱢ ᱛᱚ ᱱᱤᱛᱚᱜ ᱟᱞᱮᱭᱟᱜ ᱫᱚ ᱨᱳᱰ ᱟᱨ ᱫᱟᱜ ᱨᱮᱭᱟᱜ᱾ ᱩᱥᱠᱮ ᱵᱟᱫ ᱠᱩᱪ ᱦᱚᱲ ᱢᱟᱱᱮ ᱜᱟᱨᱤᱵ ᱫᱩᱠᱷᱤ ᱦᱚᱲ ᱚᱲᱟᱜ ᱵᱟᱝ ᱠᱚ ᱧᱟᱢ ᱠᱟᱜᱼᱟ, ᱟᱣᱟᱥ᱾ ᱟᱣᱟᱥ᱾ ᱦᱮᱸ, ᱚᱱᱟ ᱠᱚᱨᱮ ᱡᱚᱨᱩᱨᱤ᱾ ᱵᱟᱫ ᱵᱟᱹᱠᱤ ᱠᱟᱹᱢᱤ ᱛᱚ ᱱᱤᱛᱚᱜ ᱧᱮᱞᱚᱜ ᱠᱟᱱᱟ ᱡᱟᱦᱟᱸ ᱠᱚᱝᱜᱨᱮᱥ ᱯᱟᱨᱴᱤ ᱨᱮᱭᱟᱜ ᱠᱟᱹᱢᱤ, ᱡᱮᱭᱥᱮ ᱵᱤᱡᱽᱞᱤ ᱦᱩᱭᱱᱟ, ᱚᱱᱟ ᱦᱚᱸ ᱯᱷᱨᱤ ᱮᱱᱟ, 200 ᱤᱭᱩᱱᱤᱴ᱾ ᱩᱥᱠᱮ ᱵᱟᱫ ᱡᱟᱦᱟᱸ ᱠᱨᱤᱥᱤ ᱞᱳᱱ ᱠᱚ ᱩᱰᱩᱠ ᱞᱮᱫᱟ, ᱚᱱᱟ ᱦᱚᱸ ᱢᱟᱯ ᱮᱱᱟ᱾ ᱢᱟᱯ ᱮᱱᱟ᱾ ᱟᱨ ᱥᱟᱨᱟ ᱠᱩᱪ ᱮᱢᱚᱜ ᱠᱟᱱ ᱜᱮᱭᱟᱭ, ᱠᱮᱱᱮ ᱠᱚ ᱢᱟᱱᱮ ᱚᱱᱟ ᱯᱷᱨᱤ ᱮᱱᱟ ᱛᱚ ᱵᱩᱡᱽ ᱢᱮ ᱦᱟᱞᱠᱟᱭᱮᱱᱟ ᱠᱚ᱾ ᱦᱮᱸ᱾ ᱱᱤᱛᱚᱜ ᱜᱮ ᱠᱩᱪ ᱵᱚᱭᱦᱟ ᱱᱚᱰᱮ ᱟᱞᱮ ᱟᱹᱛᱩ ᱨᱮᱱ ᱠᱚ ᱛᱟᱦᱮᱸ ᱞᱮᱱᱟ, ᱢᱟᱱᱮ 47-48 ᱦᱟᱡᱟᱨ ᱵᱤᱞ ᱦᱩᱭ ᱞᱮᱱᱟ᱾ ᱟᱪᱪᱷᱟ᱾ ᱛᱚ ᱚᱱᱟ ᱠᱚ ᱢᱟᱯ ᱮᱱᱟ ᱠᱷᱟᱡ ᱫᱚ ᱚᱱᱠᱟᱱ ᱟᱨ ᱚᱠᱟᱨᱮ ᱦᱤᱡᱩᱜ ᱟᱠᱚ ᱚᱱᱠᱟᱱ ᱥᱚᱨᱠᱟᱨ? ᱢᱟᱱᱮ ᱟᱹᱞᱤᱧᱟᱜ ᱦᱤᱥᱟᱹᱵ ᱛᱮᱫᱚ ᱯᱨᱚᱛᱷᱚᱢ ᱥᱚᱨᱠᱟᱨ ᱠᱟᱱᱟᱭ ᱡᱚ ᱠᱤ ᱱᱤᱝᱠᱟ ᱠᱟᱹᱢᱤ᱾ ᱱᱤᱝᱠᱟ ᱠᱟᱹᱢᱤ ᱠᱟᱱᱟ᱾ ᱟᱫᱚ ᱜᱚᱜᱚ ᱵᱩᱲᱦᱤ ᱠᱚ ᱢᱤᱫ ᱵᱟᱨᱭᱟ ᱡᱮᱥᱮ ᱥᱟᱱᱛᱟᱲ ᱵᱟᱝ ᱠᱚ ᱵᱩᱡᱽ ᱫᱟᱲᱮᱭᱟᱜᱼᱟ ᱠᱤ ᱢᱚᱦᱚᱛᱛᱚᱯᱩᱨᱱᱚ ᱪᱮᱫ ᱦᱩᱭᱩᱜ ᱠᱟᱱᱟ, ᱢᱟᱱᱮ ᱟᱞᱮᱨᱮᱱ ᱜᱤᱫᱟᱹᱨ ᱯᱤᱫᱟᱹᱨ ᱪᱮᱫ ᱞᱮᱠᱟ ᱛᱮᱞᱮ ᱚᱠᱚᱭ ᱞᱮ ᱡᱤᱛᱟᱹᱣ ᱞᱮᱠᱷᱟᱡ ᱪᱮᱫ ᱠᱟᱢ ᱦᱳᱱᱟ ᱪᱟᱦᱤ᱾ ᱡᱮᱥᱮ ᱛᱚ ᱡᱟᱦᱟᱸ ᱛᱟᱠ ᱟᱹᱞᱤᱧ ᱞᱤᱧ ᱧᱮᱞ ᱮᱫᱟ, ᱠᱩᱪ ᱟᱹᱞᱤᱧ ᱨᱮᱱ ᱜᱤᱫᱟᱹᱨ ᱦᱚᱸ ᱯᱟᱲᱦᱟᱭ ᱞᱤᱠᱷᱟᱭ ᱦᱮᱱᱟᱜ ᱠᱚᱣᱟ᱾ ᱛᱚ ᱰᱚᱲᱮᱴᱮᱡ ᱜᱤᱫᱟᱹᱨ ᱟᱹᱞᱤᱧ ᱨᱮᱱ ᱡᱚᱠᱷᱚᱱ ᱯᱟᱲᱦᱟᱭ ᱞᱤᱠᱷᱟᱭ ᱮᱱᱟᱭ ᱠᱷᱟᱡ ᱫᱚ, ᱪᱮᱫ ᱠᱚ ᱢᱮᱛᱟᱜᱼᱟ, ᱟᱨᱢᱤ ᱨᱮ ᱡᱚᱵ ᱮ ᱯᱮᱨᱮᱡ ᱠᱮᱫᱟᱭ 2019 ᱨᱮ, ᱛᱚ ᱩᱱᱤᱭᱟᱜ ᱨᱤᱡᱮᱠᱴ ᱦᱩᱭᱱᱟ᱾ ᱢᱟᱱᱮ ᱭᱟᱱᱤ ᱞᱚᱠᱰᱟᱣᱩᱱ ᱦᱚᱸ ᱞᱟᱜᱟᱣᱱᱟ ᱟᱨ ᱡᱮᱥᱮ ᱛᱳᱲᱯᱷᱳᱲ ᱡᱟᱦᱟᱱᱟᱜ ᱮᱢᱟᱱ ᱦᱩᱭ ᱞᱮᱱᱟ ᱚᱱᱠᱟ ᱜᱷᱚᱴᱚᱱᱟ᱾ ᱨᱚᱠᱟᱣ ᱮᱱᱟ ᱠᱟᱢ᱾ ᱠᱟᱢ ᱨᱚᱠᱟᱣ ᱮᱱᱟ᱾ ᱛᱚ ᱩᱱᱤ ᱜᱤᱫᱟᱹᱨ ᱞᱟᱭᱤᱯᱷ ᱦᱚᱸ ᱵᱟᱹᱲᱤᱡ ᱮᱱᱟ᱾ ᱛᱚ ᱚᱱᱟᱛᱮ ᱱᱤᱥᱪᱤᱱᱛ ᱦᱮᱱᱟᱜᱼᱟ, ᱢᱟᱱᱮ ᱡᱮᱢᱮᱢ ᱩᱱᱤ ᱜᱮ ᱡᱤᱛᱟᱹᱣ ᱨᱮᱭᱟᱜ ᱠᱟᱱᱟ ᱵᱟᱥ᱾ ᱡᱮᱢ ᱡᱤᱛᱟᱹᱣ ᱨᱮᱭᱟᱜ ᱠᱟᱱᱟ᱾ ᱢᱟᱱᱮ ᱟᱜᱽᱞᱟ ᱦᱚᱲ ᱵᱷᱟᱵᱤᱥ ᱵᱟᱝ ᱠᱚ ᱵᱩᱡᱷᱟᱹᱣ ᱮᱫᱟ ᱜᱤᱫᱟᱹᱨ ᱯᱤᱫᱟᱹᱨ ᱪᱮᱫ ᱞᱮᱠᱟᱛᱮ ᱪᱮᱫ ᱦᱩᱭᱩᱜᱼᱟ᱾ ᱚᱱᱟᱛᱮ ᱟᱹᱞᱤᱧ ᱱᱚᱣᱟ ᱞᱤᱧ ᱢᱮᱱ ᱠᱮᱫᱟ᱾ ᱮᱱᱠᱷᱟᱱ ᱡᱟᱭᱦᱳᱠ, ᱫᱤᱥᱚᱢ ᱦᱚᱲ ᱡᱟᱦᱟᱸ ᱩᱢᱤᱫ ᱢᱮᱱᱟᱜᱼᱟ, ᱱᱩᱠᱩ ᱡᱟᱦᱟᱸ ᱟᱵᱚ ᱥᱟᱱᱛᱟᱲ ᱦᱮᱱᱟᱜ ᱠᱚᱣᱟ, ᱩᱢᱤᱫ ᱢᱮᱱᱟᱜᱼᱟ ᱠᱤ ᱯᱟᱞᱮᱱ ᱡᱩᱫᱤ ᱟᱵᱚᱨᱮᱱ ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱡᱩᱫᱤ ᱟᱵᱚᱨᱮᱱ ᱜᱟᱫᱽᱫᱤ ᱨᱮ ᱫᱩᱲᱩᱵᱼᱟᱭ, ᱮᱱᱠᱷᱟᱱ ᱩᱱᱤᱭᱮ ᱠᱟᱹᱢᱤᱭᱟ, ᱟᱵᱚᱨᱮᱱ ᱥᱴᱩᱰᱮᱱᱴ ᱠᱚ ᱞᱟᱹᱜᱤᱫ ᱠᱟᱹᱢᱤᱭᱟ᱾ ᱞᱮᱠᱤᱱ ᱟᱯᱮ ᱥᱴᱩᱰᱮᱱᱴ, ᱟᱯᱮ ᱡᱟᱦᱟᱸᱭ ᱯᱮ ᱧᱮᱞ ᱮᱫᱟ, ᱟᱯᱮ ᱞᱟᱹᱭ ᱛᱟᱵᱚᱱ ᱯᱮ ᱡᱮ ᱥᱟᱹᱨᱤᱜᱮ ᱡᱷᱟᱲᱠᱷᱚᱸᱰ ᱢᱩᱠᱛᱤ ᱢᱳᱨᱪᱟ ᱟᱜᱟᱨ ᱡᱩᱫᱤ ᱣᱟᱠᱟᱭ ᱜᱮ ᱡᱷᱟᱲᱠᱷᱚᱸᱰ ᱨᱮᱱ ᱥᱤᱮᱢ ᱮ ᱵᱟᱱᱟᱭ, ᱮᱱᱠᱷᱟᱱ ᱪᱮᱫ ᱮ ᱠᱟᱹᱢᱤᱭᱟ ᱥᱮ ᱵᱟᱭ ᱠᱟᱹᱢᱤᱭᱟ? ᱟᱯᱮ ᱠᱚᱢᱮᱱᱴ ᱫᱟᱨᱟ ᱛᱮ ᱞᱟᱹᱭ ᱛᱟᱵᱚᱱ ᱯᱮ᱾ ᱢᱟ, ᱱᱚᱣᱟ ᱵᱷᱤᱰᱤᱭᱳ ᱤᱧ ᱱᱚᱰᱮ ᱜᱮᱧ ᱢᱩᱪᱟᱹᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾ ᱛᱚ ᱱᱩᱠᱤᱱ ᱦᱟᱸᱜ ᱡᱟᱦᱟᱸ ᱵᱷᱤᱰᱤᱭᱳᱭᱮᱫ ᱛᱟᱦᱮᱱ, ᱩᱱ ᱜᱷᱚᱱᱴᱟ ᱩᱱᱤ ᱵᱟᱹᱞᱤᱧ ᱨᱚᱲ ᱦᱚᱪᱚ ᱞᱮᱫᱮᱭᱟ᱾ ᱮᱱᱠᱷᱟᱱ ᱟᱫᱚ ᱢᱮᱱᱫᱟᱭ ᱠᱤ ᱟᱹᱞᱤᱧ ᱪᱮᱫᱟᱜ ᱵᱮᱱ ᱨᱚᱲ ᱦᱚᱪᱚ ᱞᱮᱫᱮᱭᱟ? ᱞᱮᱠᱤᱱ ᱚᱱᱠᱟ ᱦᱳᱱᱟ ᱪᱟᱦᱤᱭᱮ ᱟᱵᱚ ᱥᱟᱱᱛᱟᱲ, ᱤᱧ ᱡᱟᱦᱟᱱᱟᱜ ᱵᱟᱹᱧ ᱧᱟᱢ ᱮᱫᱟ ᱛᱚ ᱤᱧ ᱪᱮᱫᱟᱜ ᱵᱟᱹᱧ ᱧᱟᱢ ᱮᱫᱟ, ᱪᱤᱠᱟᱹ ᱞᱟᱹᱜᱤᱫ ᱵᱟᱹᱧ ᱧᱟᱢ ᱮᱫᱟ, ᱱᱚᱣᱟ ᱥᱟᱣᱟᱞ ᱩᱴᱷᱟ ᱪᱟᱦᱤᱭᱮ᱾ ᱞᱮᱠᱤᱱ ᱪᱚᱞᱚ, ᱢᱟᱥᱮ ᱟᱢᱟᱜ ᱧᱩᱛᱩᱢ ᱞᱟᱹᱭ ᱢᱮ᱾ ᱵᱮᱞᱟᱢᱩᱱᱤ᱾ ᱵᱮᱞᱟᱢᱩᱱᱤ? ᱦᱮᱸ᱾ ᱛᱚ ᱢᱟᱥᱮ ᱞᱟᱹᱭ ᱢᱮ, ᱪᱮᱫ ᱨᱚᱲ ᱥᱟᱱᱟᱭᱮᱫ ᱢᱮ ᱛᱟᱦᱮᱱᱟ? ᱤᱧ ᱨᱚᱲ ᱥᱟᱱᱟᱧ ᱠᱟᱱ ᱛᱟᱦᱮᱱᱟ ᱠᱤ ᱤᱧ ᱫᱚ ᱵᱟᱨ ᱵᱟᱨ ᱚᱲᱟᱜ ᱤᱧ ᱯᱮᱨᱮᱡ ᱮᱫᱟ ᱟᱨ ᱵᱟᱹᱧ ᱧᱟᱢ ᱮᱫᱟ᱾ 6-7 ᱡᱮᱠᱷᱟ ᱤᱧ ᱯᱷᱟᱨᱟᱢ ᱯᱮᱨᱮᱡ ᱠᱤᱫᱤᱧ᱾ ᱦᱮᱸ? ᱪᱚᱞ, ᱱᱚᱛᱮ, ᱱᱚᱛᱮ ᱡᱮ ᱜᱮ ᱩᱨᱩᱢ ᱢᱮᱭᱟ ᱠᱚ ᱡᱮ, ᱦᱮᱸ, ᱱᱚᱛᱮ, ᱱᱚᱛᱮ᱾ ᱦᱮᱸ᱾ ᱱᱚᱛᱮ, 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 ᱱᱚᱛᱮ ᱠᱚᱭᱚᱜ ᱢᱮ, ᱱᱚᱛᱮ, ᱱᱚᱛᱮ, ᱱᱚᱛᱮ᱾ ᱦᱮᱸ, ᱱᱤᱛᱚᱜ ᱞᱟᱹᱭ ᱢᱮ᱾ ᱦᱮᱸ, ᱱᱤᱛᱚᱜ? ᱱᱤᱛᱚᱜ, ᱦᱮᱸ᱾ ᱚᱲᱟᱜ ᱵᱟᱹᱧ ᱧᱟᱢ ᱮᱫᱟ, ᱦᱮᱸ? ᱩᱱᱟᱹᱜ ᱡᱮᱠᱷᱟᱧ ᱯᱮᱨᱮᱡ ᱠᱮᱫᱟ᱾ ᱱᱤᱛᱚᱜ ᱱᱚᱜᱼᱚᱭ ᱟᱛᱳ ᱨᱮ ᱢᱩᱠᱷᱤᱭᱟᱹ ᱢᱮᱱᱟᱭ ᱛᱟᱞᱮᱭᱟ, ᱦᱮᱸ? ᱛᱚ ᱵᱟᱭ ᱫᱮᱠᱷᱵᱷᱟᱞ ᱮᱫᱟ᱾ ᱩᱱᱤ ᱢᱩᱠᱷᱤᱭᱟᱹ ᱜᱮᱛᱚ ᱫᱮᱠᱷᱵᱷᱟᱞ ᱨᱮᱭᱟᱜ ᱫᱚ ᱠᱟᱱ ᱛᱟᱭᱟ, ᱚᱠᱚᱭᱟᱜ ᱢᱮᱱᱟᱜᱼᱟ, ᱚᱠᱚᱭᱟᱜ ᱵᱟᱹᱱᱩᱜᱼᱟ, ᱦᱮᱸ? ᱛᱚ ᱚᱱᱟ ᱠᱚᱦᱚᱸ ᱢᱤᱫᱴᱮᱱ ᱵᱟᱹᱵᱩ, ᱟᱨ ᱱᱚᱜᱼᱚᱭ ᱨᱳᱰ ᱠᱚᱦᱚᱸ ᱥᱟᱱᱟᱢ ᱠᱟᱵᱲᱟᱣ ᱟᱠᱟᱱ ᱛᱟᱞᱮᱭᱟ᱾ ᱟᱪᱪᱷᱟ᱾ ᱦᱮᱸ, ᱟᱨ ᱠᱩᱸᱧ ᱰᱟᱹᱲᱤ ᱠᱚ, ᱚᱱᱟ ᱠᱚᱜᱮ ᱟᱞᱮ ᱫᱚ, ᱟᱨ ᱤᱧ ᱢᱮᱱᱫᱟᱹᱧ ᱯᱮᱨᱮᱡ ᱠᱤᱫᱤᱧ ᱡᱟ 6-7 ᱡᱮᱠᱷᱟ, ᱦᱮᱸ? ᱠᱚᱢᱚ ᱥᱮ ᱵᱟᱨ ᱵᱟᱨ ᱨᱮᱫᱚ ᱦᱤᱡᱩᱜ ᱪᱟᱹᱦᱤ ᱥᱮ? ᱦᱮᱸ? ᱱᱤᱛ ᱨᱮᱦᱚᱸ ᱚᱲᱟᱜ ᱵᱩᱲᱦᱤᱜ ᱠᱟᱱ ᱨᱮᱦᱚᱸ ᱵᱟᱹᱧ ᱧᱟᱢ ᱮᱫᱟ᱾ ᱵᱟᱢ ᱧᱟᱢ ᱠᱟᱫᱟ᱾ ᱦᱮᱸ᱾ ᱟᱢ ᱨᱮᱱ ᱦᱚᱲ ᱫᱚ ᱦᱮᱱᱟᱭᱟ ᱥᱮ ᱵᱟᱝ? ᱵᱟᱹᱱᱩᱭᱟ ᱛᱤ᱾ ᱵᱟᱹᱱᱩᱭᱟ? ᱛᱤᱱᱟᱹᱜ ᱴᱟ ᱜᱤᱫᱟᱹᱨ ᱦᱮᱱᱟᱜ ᱠᱚ ᱛᱟᱢᱟ? ᱯᱩᱱᱭᱟ ᱦᱮᱱᱟᱜ ᱠᱚ ᱛᱤᱧᱟ ᱵᱟᱹᱵᱩ, ᱛᱚ ᱦᱮᱸ᱾ ᱩᱱᱠᱩ ᱫᱚ ᱠᱟᱹᱴᱤᱡ ᱠᱚ ᱛᱟᱦᱮᱱᱟ, ᱩᱨ ᱜᱮ ᱢᱟᱱᱮ ᱰᱮᱛᱷ ᱟᱠᱟᱱᱟᱭ᱾ ᱟᱪᱪᱷᱟ, ᱟᱪᱪᱷᱟ, ᱟᱪᱪᱷᱟ᱾ ᱦᱮᱸ, ᱤᱧ ᱨᱮᱱ ᱦᱚᱲ ᱫᱚ᱾ ᱚᱱᱟᱜᱮ ᱤᱧ ᱫᱚ ᱚᱲᱟᱜ ᱮᱠᱫᱚᱢ ᱵᱟᱝᱜᱤᱧ ᱧᱟᱢ ᱮᱫᱟ, ᱩᱱᱟᱹᱜ ᱩᱱᱟᱹᱜ ᱤᱧ ᱯᱮᱨᱮᱡ ᱮᱫᱟ᱾ ᱟᱪᱪᱷᱟ, ᱤᱧ ᱢᱮᱱᱫᱟᱹᱧ ᱣᱟᱨᱰ ᱪᱮᱫ ᱞᱟᱹᱜᱤᱫ ᱠᱚ ᱛᱟᱦᱮᱱ ᱠᱟᱱᱟ, ᱢᱩᱠᱷᱤᱭᱟᱹ ᱪᱮᱫ ᱞᱟᱹᱜᱤᱫ ᱠᱚ ᱛᱟᱦᱮᱱ ᱠᱟᱱᱟ, ᱦᱮᱸ? ᱤᱱᱟᱹ ᱠᱚ ᱞᱟᱹᱜᱤᱫ ᱠᱚ ᱛᱟᱦᱮᱱ ᱠᱟᱱᱟ, ᱠᱟᱹᱢᱤ ᱪᱟᱹᱦᱤ ᱥᱮ᱾ ᱟᱪᱪᱷᱟ, ᱟᱢ ᱫᱚ ᱪᱮᱨᱚ, ᱡᱮᱭᱥᱮ ᱠᱟᱭᱴᱟᱜ ᱴᱚᱞᱟ ᱢᱮᱱᱟᱜᱼᱟ, ᱦᱮᱸ? ᱛᱚ ᱟᱢ ᱫᱚ ᱟᱢᱟᱜ ᱡᱟᱦᱟᱸ ᱛᱤᱱᱟᱹᱜ ᱟᱢᱟᱜ ᱮᱨᱤᱭᱟ ᱠᱟᱱ ᱛᱟᱢᱟ, ᱤᱱᱟᱹᱜ ᱜᱟᱱ ᱫᱚ ᱧᱮᱞ ᱠᱚ ᱪᱟᱹᱦᱤ, ᱚᱠᱚᱭᱟᱜ ᱢᱮᱱᱟᱜᱼᱟ, ᱚᱠᱚᱭᱟᱜ ᱵᱟᱹᱱᱩᱜᱼᱟ᱾ ᱦᱮᱸ, ᱚᱱᱟ ᱠᱟᱛᱷᱟ ᱜᱮ ᱤᱧ ᱫᱚ᱾ ᱟᱯᱮ ᱚᱲᱟᱜ ᱥᱩᱨ ᱠᱚᱨᱮᱱ ᱫᱚᱠᱚ ᱧᱟᱢᱮᱫ ᱜᱮᱭᱟ ᱥᱮ ᱩᱱᱠᱩ ᱵᱟᱠᱚ ᱧᱟᱢ ᱟᱞᱮ ᱚᱲᱟᱜ ᱥᱩᱨ ᱨᱮ? ᱟᱞᱮ ᱚᱲᱟᱜ ᱥᱩᱨ ᱫᱚ ᱢᱮᱱᱟᱢ ᱠᱷᱟᱡ ᱫᱚ ᱢᱤᱫᱴᱤᱡ ᱜᱮ ᱵᱟᱨᱭᱟ ᱧᱟᱢ ᱟᱠᱟᱱᱟ, ᱦᱮᱸ᱾ ᱟᱨ ᱟᱞᱮ ᱠᱚᱣᱟᱜ ᱫᱚ ᱢᱤᱫᱴᱮᱡ ᱦᱚᱸ ᱵᱟᱝ ᱧᱟᱢ ᱟᱠᱟᱱᱟ᱾ ᱮᱠᱚ ᱵᱟᱝ? ᱮᱠᱚ ᱵᱟᱝ᱾ ᱟᱪᱪᱷᱟ, ᱴᱷᱤᱠ ᱜᱮᱭᱟ᱾ ᱦᱮᱸ᱾ ᱟᱨᱚ ᱪᱮᱫ ᱠᱚ ᱚᱥᱩᱵᱤᱫᱷᱟ ᱯᱮ ᱵᱩᱡᱽ ᱮᱫᱟ? ᱫᱟᱜ ᱠᱚ ᱥᱮ ᱡᱟᱦᱟᱱᱟᱜ ᱠᱚ ᱵᱟᱹᱱᱩᱜ ᱛᱟᱯᱮᱭᱟ ᱥᱮ ᱦᱮᱱᱟᱜ ᱛᱟᱯᱮᱭᱟ? ᱵᱟᱝ, ᱚᱱᱮ ᱚᱱᱠᱟ ᱮᱱᱟᱝ ᱨᱮ ᱱᱩᱭ ᱞᱟᱹᱭᱟᱫ ᱢᱮ ᱞᱮᱠᱟ, ᱵᱟᱛᱷᱨᱩᱢ ᱫᱚ ᱨᱟᱹᱯᱩᱫ ᱵᱟᱲᱟ ᱠᱟᱵᱲᱟᱣᱮᱱ ᱛᱟᱞᱮᱭᱟ᱾ ᱚᱱᱮ ᱚᱱᱟᱜᱮ ᱤᱧ ᱫᱚ᱾ ᱟᱪᱪᱷᱟ, ᱠᱚᱢ ᱥᱮ ᱢᱩᱠᱷᱤᱭᱟᱹ ᱫᱚ ᱫᱮᱠᱷᱵᱷᱟᱞ ᱨᱮᱭᱟᱜ ᱛᱟᱦᱮᱸ ᱞᱮᱱ ᱛᱟᱭᱟ ᱥᱮ? ᱦᱮᱸ? ᱢᱩᱠᱷᱤᱭᱟᱹ ᱫᱚ ᱫᱮᱠᱷᱵᱷᱟᱞ ᱨᱮᱭᱟᱜ ᱪᱮᱫ ᱞᱟᱹᱜᱤᱫ ᱢᱮᱱᱟᱭᱟ? ᱟᱛᱳ ᱠᱷᱚᱡ ᱡᱟᱵ ᱞᱮ ᱢᱟᱨᱟᱝ ᱠᱟᱫᱮᱭᱟ, ᱟᱞᱮ ᱞᱟᱹᱜᱤᱫ ᱛᱮᱜᱮ ᱢᱟᱨᱟᱝ ᱠᱟᱱᱟ ᱥᱮ, ᱟᱡ ᱮᱥᱠᱟᱨ ᱢᱟᱨᱟᱝ ᱫᱟᱲᱮᱭᱟᱜᱼᱟ? ᱮᱠᱚ ᱵᱟᱭ ᱢᱟᱨᱟᱝ ᱫᱟᱲᱮᱭᱟᱜᱼᱟ᱾ ᱚᱱᱟᱜᱮ ᱵᱤᱴᱤ᱾ ᱦᱮᱸ᱾ ᱛᱚ ᱡᱟᱭᱦᱳᱠ, ᱫᱤᱥᱚᱢ ᱦᱚᱲ, ᱟᱯᱮ ᱯᱮ ᱧᱮᱞ ᱠᱮᱫᱟ ᱡᱟᱦᱟᱸ ᱱᱚᱣᱟ ᱟᱣᱨᱟ ᱟᱛᱳ ᱨᱮ ᱡᱟᱦᱟᱸ ᱯᱨᱚᱵᱞᱮᱢᱥ ᱛᱟᱦᱮᱸ ᱞᱮᱱᱟ, ᱱᱩᱠᱩ ᱟᱠᱚ ᱠᱚ ᱥᱚᱫᱚᱨ ᱠᱮᱫᱟ ᱠᱤ ᱱᱚᱰᱮ ᱡᱟᱦᱟᱸ ᱜᱚᱞᱟ ᱠᱚ, ᱡᱟᱦᱟᱸ ᱥᱟᱹᱨᱤᱜᱮ ᱜᱟᱛᱮ ᱠᱚ, ᱤᱧ ᱟᱯᱮ ᱥᱠᱨᱤᱱ ᱨᱤᱧ ᱞᱟᱜᱟᱣ ᱠᱟᱜᱼᱟ ᱦᱟᱸᱜ, ᱡᱟᱦᱟᱸ ᱜᱚᱞᱟ ᱠᱷᱚᱱ ᱱᱚᱛᱮ ᱢᱳᱲᱟᱜᱼᱟ, ᱚᱸᱰᱮ ᱠᱷᱚᱱ ᱨᱟᱥᱛᱟ ᱤᱥᱟᱹ ᱠᱷᱟᱨᱟᱯ ᱟᱠᱟᱱᱟ, ᱤᱥᱟᱹ ᱠᱷᱟᱨᱟᱯ ᱟᱠᱟᱱᱟ, ᱟᱣᱨᱟ ᱢᱩᱪᱟᱹᱫ ᱛᱟᱠ ᱠᱷᱟᱨᱟᱯ ᱟᱠᱟᱱᱟ᱾ ᱮᱱᱠᱷᱟᱱ ᱥᱟᱹᱨᱤᱜᱮ ᱱᱚᱣᱟ ᱡᱟᱦᱟᱸ ᱪᱩᱱᱟᱣᱤ ᱢᱚᱦᱚᱞ ᱠᱟᱱᱟ, ᱟᱵᱚᱨᱮᱱ ᱱᱮᱛᱟ ᱦᱤᱡᱩᱜ ᱟᱠᱚ, ᱟᱵᱚ ᱴᱷᱮᱱ ᱠᱚ ᱠᱟᱛᱷᱟ ᱠᱚ ᱫᱚᱦᱚᱭᱟ ᱠᱤ ᱵᱤᱠᱟᱥ ᱦᱟᱢ ᱠᱟᱨᱛᱮ ᱦᱮᱸ, ᱞᱮᱠᱤᱱ ᱵᱤᱠᱟᱥ ᱠᱟᱨᱛᱮ ᱦᱮᱸ ᱛᱚ ᱫᱤᱠᱷᱛᱟ ᱠᱭᱩ ᱱᱟᱦᱤ ᱦᱮ᱾ ᱛᱚ ᱠᱷᱮᱨ, ᱡᱚ ᱵᱷᱤ ᱟᱯᱮ ᱯᱮ ᱠᱷᱩᱫ ᱯᱮ ᱧᱮᱞᱟ ᱟᱨ ᱟᱯᱮ ᱠᱚᱢᱮᱱᱴ ᱛᱟᱵᱚᱱ ᱯᱮ ᱠᱤ ᱪᱮᱫ ᱠᱟᱱᱟ ᱥᱟᱪᱟᱭ, ᱪᱮᱫ ᱠᱟᱱᱟ ᱵᱟᱝ ᱥᱟᱪᱟᱭ᱾ ᱟᱨ ᱡᱟᱦᱟᱸᱭ ᱜᱮ ᱱᱚᱣᱟ ᱟᱣᱨᱟ, ᱟᱯᱮᱭᱟᱜ ᱯᱚᱧᱪᱟᱭᱮᱛ ᱪᱮᱫ ᱠᱟᱱᱟ? ᱵᱟᱲᱜᱟ᱾ ᱛᱚ ᱵᱟᱲᱜᱟ ᱯᱚᱧᱪᱟᱭᱮᱛ ᱨᱮᱱ ᱢᱩᱠᱷᱤᱭᱟᱹ ᱟᱵᱮᱱ ᱡᱟᱦᱟᱸᱭ ᱠᱟᱱ ᱜᱮᱵᱮᱱ, ᱥᱟᱱᱛᱟᱲ ᱠᱟᱱᱟ ᱥᱮ ᱫᱤᱠᱩ ᱠᱟᱱᱟᱭ? ᱪᱤᱞᱤ ᱧᱩᱛᱩᱢ ᱠᱟᱱ ᱛᱟᱭᱟ?